ᱦᱟᱞᱮᱞᱩᱭᱟ, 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 ᱡᱤᱥᱩ, ᱡᱤᱥᱩ, ᱡᱤᱥᱩ᱾ ᱱᱚᱣᱟ ᱛᱮᱫᱚ ᱟᱢ ᱫᱚ ᱛᱤᱥ ᱦᱚᱸ ᱵᱟᱢ ᱟᱹᱠᱤᱞᱚᱜ᱾ ᱡᱤᱥᱩ, ᱡᱤᱥᱩ, ᱦᱟᱞᱮᱞᱩᱭᱟ, ᱦᱟᱞᱮᱞᱩᱭᱟ᱾ ᱜᱤᱨᱡᱟᱹ ᱪᱟᱞᱟᱣ ᱛᱮ ᱱᱤᱛ ᱦᱟᱹᱵᱤᱡ ᱛᱮ ᱚᱠᱚᱭᱟᱜ ᱵᱩᱫᱽᱫᱷᱤ ᱦᱚᱸ ᱵᱩᱫᱽᱫᱷᱤ ᱵᱟᱝ ᱦᱮᱡ ᱠᱟᱱᱟ ᱱᱤᱛ ᱦᱟᱹᱵᱤᱡ ᱛᱮ ᱱᱚᱣᱟ ᱢᱤᱫ ᱠᱟᱛᱷᱟ ᱠᱟᱱᱟ ᱨᱚᱲ ᱛᱮ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱠᱟᱫᱟ ᱟᱨ ᱚᱱᱟ ᱫᱚ ᱠᱟᱱᱟ ᱦᱟᱞᱮᱞᱩᱭᱟ ᱵᱟᱵᱚᱫ ᱦᱟᱱᱟ ᱱᱚᱣᱟ ᱠᱟᱛᱷᱟᱭ ᱨᱚᱲ ᱦᱚᱪᱚ ᱠᱟᱫᱟ᱾ ᱡᱟᱦᱟᱸᱭ ᱫᱚᱵᱚᱱ ᱧᱮᱞ ᱫᱟᱲᱮᱭᱟᱭ ᱠᱟᱱ ᱱᱩᱭ, ᱱᱩᱭ ᱜᱮ ᱮᱱᱛᱮ ᱢᱤᱫ ᱪᱮᱱᱮᱞ ᱮ ᱠᱨᱤᱭᱮᱴ ᱠᱟᱫᱟ ᱟᱨ ᱚᱱᱟ ᱨᱮᱭᱟᱜ ᱧᱩᱛᱩᱢ ᱫᱚ ᱠᱟᱱᱟ ᱦᱟᱭ ᱨᱮ ᱥᱟᱱᱛᱟᱞ᱾ ᱟᱫᱚ ᱱᱩᱭ ᱜᱮ ᱛᱮᱦᱮᱧ ᱫᱚ ᱨᱤᱯᱞᱟᱭ ᱵᱚᱱ ᱮᱢᱟᱭ ᱠᱟᱱᱟ᱾ ᱟᱫᱚ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ ᱡᱟᱛᱮ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞ ᱢᱟ ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱚᱱᱟ ᱤᱭᱟᱹᱛᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱚᱣᱟ ᱦᱟᱞᱮᱞᱩᱭᱟ, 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 ᱡᱤᱥᱩ, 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 ᱱᱚᱣᱟ ᱛᱮᱫᱚ ᱟᱢ ᱫᱚ ᱛᱤᱥ ᱦᱚᱸ ᱵᱟᱢ ᱟᱹᱠᱤᱞᱚᱜᱼᱟ᱾ ᱚᱱᱠᱟ ᱵᱚᱦᱚᱜ ᱨᱮᱫᱚ ᱵᱩᱫᱽᱫᱷᱤ ᱫᱚ ᱵᱟᱝ ᱵᱚᱞᱚ ᱟᱠᱟᱱᱟ᱾ ᱱᱚᱣᱟ ᱢᱤᱫ ᱠᱟᱛᱷᱟ ᱜᱮ ᱜᱷᱟᱱᱮ ᱜᱷᱟᱱᱮ ᱨᱚᱲ ᱛᱮ᱾ ᱱᱚᱣᱟ ᱠᱟᱛᱷᱟ ᱨᱮᱭᱟᱜ ᱢᱟᱱᱮ ᱟᱢ ᱪᱮᱫ ᱦᱚᱸ ᱵᱟᱢ ᱵᱟᱰᱟᱭ ᱠᱟᱫᱟ, ᱚᱱᱟ ᱤᱭᱟᱹᱛᱮ ᱟᱢ ᱟᱞᱴᱩ ᱯᱟᱞᱴᱩᱢ ᱜᱟᱯᱟᱞ ᱢᱟᱨᱟᱜ ᱠᱟᱱᱟ᱾ ᱱᱚᱣᱟ ᱦᱟᱞᱮᱞᱩᱭᱟ ᱠᱟᱛᱷᱟ ᱫᱚ ᱱᱚᱣᱟ ᱫᱚ ᱟᱯᱮᱭᱟᱜ ᱫᱚ ᱵᱟᱝ ᱠᱟᱱᱟ, ᱢᱮᱱᱠᱷᱟᱱ ᱱᱚᱣᱟ ᱫᱚ ᱟᱞᱮᱭᱟᱜ ᱠᱟᱱᱟ᱾ ᱢᱮᱱᱠᱷᱟᱱ ᱟᱢ ᱪᱮᱫ ᱞᱮᱠᱟᱛᱮ ᱱᱚᱣᱟ ᱠᱟᱛᱷᱟᱢ ᱨᱚᱲ ᱫᱟᱲᱮᱭᱟᱜ ᱠᱟᱱᱟ? ᱟᱨ ᱵᱩᱫᱽᱫᱷᱤ ᱵᱚᱞᱚᱜ ᱟᱨ ᱵᱟᱝ ᱵᱚᱞᱚᱜ, ᱟᱢ ᱱᱚᱣᱟ ᱵᱟᱵᱚᱫ ᱨᱮ ᱚᱠᱚᱭ ᱢᱮᱱ ᱠᱟᱜ ᱢᱮᱭᱟ ᱡᱮ ᱱᱚᱣᱟ ᱠᱟᱛᱷᱟ ᱩᱱᱠᱩᱧ ᱢᱮᱛᱟ ᱠᱚᱣᱟ? ᱛᱚ ᱞᱟᱹᱭ ᱢᱮ, ᱦᱟᱞᱮᱞᱩᱭᱟ ᱨᱮᱭᱟᱜ ᱢᱟᱱᱮ ᱪᱮᱫ ᱠᱟᱱᱟ? ᱟᱨ ᱡᱩᱫᱤ ᱵᱟᱢ ᱞᱟᱹᱭᱟ, ᱛᱚᱵᱮ ᱟᱢ ᱢᱮᱱ ᱢᱮ, ᱤᱧ ᱫᱚ ᱵᱟᱹᱧ ᱵᱟᱰᱟᱭᱟ ᱪᱮᱫ ᱦᱚᱸ᱾ ᱫᱷᱚᱨᱚᱢ ᱦᱚᱲ ᱦᱩᱭᱩᱜ ᱫᱚ ᱡᱩᱫᱟᱹ ᱠᱟᱛᱷᱟ ᱠᱟᱱᱟ᱾ ᱪᱮᱫ ᱨᱮᱭᱟᱜ ᱠᱟᱱᱟ ᱭᱟ? ᱚᱠᱟ ᱞᱮᱠᱟᱛᱮ ᱦᱩᱭᱩᱜ ᱠᱟᱱᱟ ᱱᱚᱝᱠᱟ ᱫᱚ? ᱟᱨ ᱪᱮᱫ ᱤᱭᱟᱹᱛᱮ ᱱᱚᱝᱠᱟ ᱫᱚ ᱦᱩᱭᱩᱜ ᱠᱟᱱᱟ? ᱪᱮᱫᱟᱜ ᱡᱮ ᱡᱟᱦᱟᱸᱭ ᱫᱷᱚᱨᱚᱢᱮᱫ ᱠᱟᱱ ᱟᱨ ᱵᱟᱭ ᱫᱷᱚᱨᱚᱢᱮᱫ ᱠᱟᱱ, ᱚᱱᱟ ᱛᱟᱞᱟᱨᱮ ᱪᱮᱫ ᱥᱚᱢᱯᱚᱨᱠ ᱢᱮᱱᱟᱜᱼᱟ? ᱟᱨ ᱚᱠᱚᱭ ᱠᱚ ᱠᱟᱱᱟ ᱠᱚ? ᱥᱮ ᱟᱞᱮ ᱥᱮ ᱟᱯᱮ? ᱚᱠᱚᱭ ᱠᱚ ᱦᱩᱭ ᱫᱟᱲᱮ ᱠᱚᱜᱼᱟ ᱱᱚᱣᱟ ᱛᱟᱞᱟᱨᱮ? ᱛᱚᱵᱮ ᱢᱮᱱᱮᱫ ᱠᱟᱱ ᱫᱷᱚᱨᱚᱢ ᱢᱤᱫ ᱦᱚᱲ ᱫᱚ ᱡᱩᱫᱟᱹ ᱠᱟᱛᱷᱟ ᱠᱟᱱᱟ᱾ ᱛᱚᱵᱮ ᱞᱟᱹᱭ ᱢᱮ, ᱚᱠᱚᱭ ᱵᱟᱭ ᱫᱷᱚᱨᱚᱢᱮᱫ ᱠᱟᱱ ᱦᱚᱲ ᱫᱚ ᱛᱤᱱᱟᱹᱜ ᱯᱟᱨᱥᱮᱱᱴ ᱢᱮᱱᱟᱜ ᱠᱚᱣᱟ? ᱛᱚ ᱱᱚᱣᱟ ᱨᱮᱭᱟᱜ ᱨᱤᱯᱞᱟᱭ ᱟᱢ ᱡᱟᱹᱨᱩᱲ ᱠᱟᱛᱮᱢ ᱮᱢᱚᱜᱼᱟ᱾ ᱛᱤᱱ ᱦᱟᱹᱵᱤᱡ ᱡᱟᱦᱟᱸᱭ ᱦᱚᱲ ᱡᱟᱦᱟᱱᱟᱜ ᱫᱷᱚᱨᱚᱢ ᱥᱟᱞᱟᱜ ᱜᱮ ᱡᱚᱲᱟᱣ ᱟᱠᱟᱱᱮ ᱛᱟᱦᱮᱱ, ᱩᱱᱤ ᱦᱚᱲ ᱫᱚ ᱛᱤᱥ ᱦᱚᱸ ᱫᱷᱚᱨᱚᱢ ᱦᱚᱲ ᱫᱚ ᱵᱟᱭ ᱦᱩᱭ ᱫᱟᱲᱮᱭᱟᱜᱼᱟ᱾ ᱵᱟᱯ ᱨᱮ, ᱫᱷᱚᱨᱚᱢ ᱥᱟᱶᱛᱮ ᱡᱚᱲᱟᱣ ᱦᱚᱲ ᱵᱚᱞᱮ ᱫᱷᱚᱨᱚᱢ ᱦᱚᱲ ᱵᱟᱭ ᱦᱩᱭ ᱫᱟᱲᱮᱭᱟᱜᱼᱟ᱾ ᱛᱚᱵᱮ ᱚᱠᱟ ᱞᱮᱠᱟᱱ ᱦᱚᱲ ᱠᱚ ᱦᱩᱭ ᱫᱟᱲᱮᱭᱟᱜᱼᱟ ᱭᱟ? ᱡᱩᱫᱤ ᱫᱷᱚᱨᱚᱢ ᱥᱟᱶᱛᱮ ᱡᱚᱲᱟᱣ ᱠᱟᱛᱮ ᱡᱩᱫᱤ ᱫᱷᱚᱨᱚᱢ ᱦᱚᱲ ᱵᱟᱭ ᱧᱩᱢᱩᱜ ᱠᱟᱱ ᱠᱷᱟᱡ, ᱛᱚᱵᱮ ᱟᱢ ᱫᱷᱚᱨᱚᱢ ᱥᱟᱶᱛᱮ ᱡᱚᱲᱟᱣ ᱟᱠᱟᱱ ᱡᱟᱦᱟᱱᱟᱜ ᱜᱮ ᱵᱟᱝ ᱟᱢᱮᱢ ᱦᱟᱛᱟᱣ ᱟᱠᱟᱫ, ᱵᱟᱝ ᱫᱚ ᱥᱟᱹᱨᱤ ᱫᱷᱚᱨᱚᱢ, ᱵᱟᱝ ᱫᱚ ᱥᱟᱨᱱᱟ, ᱵᱟᱝ ᱫᱚ ᱵᱤᱫᱤᱱ, ᱵᱟᱝ ᱫᱚ ᱪᱮᱫ, ᱛᱚᱵᱮ ᱟᱢ ᱦᱚᱸ ᱫᱷᱚᱨᱚᱢ ᱥᱟᱶᱛᱮ ᱡᱚᱲᱟᱣ ᱟᱠᱟᱱ ᱪᱮᱫ, ᱟᱢ ᱫᱚ ᱫᱷᱚᱨᱚᱢ ᱦᱚᱲ ᱫᱚ ᱵᱟᱝ ᱠᱟᱱᱟᱢ ᱛᱚᱵᱮ? ᱫᱷᱚᱨᱚᱢ ᱦᱚᱲ ᱦᱩᱭᱩᱜ ᱞᱟᱹᱜᱤᱫ ᱫᱚ ᱟᱢ ᱟᱢᱟᱜ ᱡᱟᱸᱜᱟ ᱨᱮ ᱛᱤᱸᱜᱩ ᱠᱮᱴᱮᱡᱚᱜ ᱦᱩᱭᱩᱜ ᱛᱟᱢᱟ᱾ ᱫᱷᱚᱨᱚᱢ ᱦᱚᱲ ᱦᱩᱭᱩᱜ ᱞᱟᱹᱜᱤᱫ ᱫᱚ ᱵᱚᱞᱮ ᱟᱢᱟᱜ ᱡᱟᱸᱜᱟ ᱨᱮ ᱛᱤᱸᱜᱩ ᱠᱮᱴᱮᱡᱚᱜ ᱦᱩᱭᱩᱜ ᱡᱟᱹᱨᱩᱲ ᱛᱟᱢᱟ᱾ ᱛᱚᱵᱮ ᱟᱢ ᱫᱚ ᱛᱚᱵᱮ ᱫᱷᱚᱨᱚᱢᱮᱢ ᱦᱟᱛᱟᱣ ᱟᱠᱟᱫ, ᱱᱚᱣᱟ ᱫᱚ ᱪᱮᱫ ᱵᱷᱤᱛ ᱨᱮᱢ ᱵᱟᱹᱭᱥᱟᱹᱣ ᱟᱠᱟᱫᱟ ᱟᱨᱥᱤ ᱞᱮᱠᱟ, ᱥᱮ ᱟᱢ ᱛᱮᱜᱮᱢ ᱛᱤᱸᱜᱩ ᱟᱠᱟᱱ ᱢᱩᱨᱛᱤ ᱞᱮᱠᱟ? ᱪᱮᱫ ᱟᱢ ᱜᱮ ᱫᱷᱚᱨᱚᱢ ᱦᱚᱲ ᱫᱚ ᱥᱮ ᱪᱮᱫ? ᱡᱩᱫᱤ ᱛᱤᱸᱜᱩ ᱠᱮᱴᱮᱡᱚᱜ ᱦᱩᱭᱩᱜ ᱡᱟᱹᱨᱩᱲ ᱠᱟᱱ ᱠᱷᱟᱱ, ᱛᱚᱵᱮ ᱱᱤᱛᱚᱜ ᱟᱯᱟᱱ ᱟᱯᱟᱱ ᱫᱷᱚᱨᱚᱢ ᱨᱮ ᱢᱮᱱᱟᱜ ᱠᱚ, ᱩᱱᱠᱩ ᱫᱚ ᱪᱮᱫ ᱵᱟᱠᱷᱨᱟ ᱢᱮᱱᱟᱜ ᱠᱚᱣᱟ ᱟᱨ ᱪᱮᱫ ᱠᱚ ᱥᱟᱞᱟᱭᱮᱫᱟ ᱩᱱᱠᱩ ᱫᱚ? ᱪᱮᱫ ᱛᱚᱵᱮ ᱥᱟᱹᱨᱤ ᱥᱟᱨᱱᱟ ᱥᱮ ᱵᱤᱫᱤᱱ ᱟᱨ ᱥᱮ ᱚᱱᱠᱟ ᱜᱮ ᱟᱨᱦᱚᱸ ᱟᱭᱢᱟ ᱮᱴᱟᱜ ᱫᱷᱚᱨᱚᱢ ᱢᱮᱱᱟᱜ, ᱥᱮ ᱚᱱᱟ ᱨᱮᱱ ᱯᱷᱚᱞᱳᱣᱟᱨ ᱦᱚᱲ ᱠᱚ ᱪᱮᱫ ᱩᱱᱠᱩ ᱫᱚᱠᱚ ᱞᱩᱲᱩ ᱟᱨ ᱠᱚ ᱡᱟᱢᱟ ᱜᱮᱭᱟ ᱥᱮ ᱪᱮᱫ? ᱵᱚᱞᱮ ᱪᱮᱫ ᱦᱚᱸ ᱵᱟᱠᱚ ᱵᱟᱲᱟᱭᱟ ᱩᱱᱠᱩ? ᱛᱚᱵᱮ ᱞᱟᱹᱭ ᱢᱮ, ᱫᱷᱚᱨᱚᱢ ᱦᱚᱲ ᱡᱩᱫᱤ ᱦᱩᱭᱩᱜ ᱡᱟᱹᱨᱩᱲ ᱠᱟᱱ ᱠᱷᱟᱡ ᱟᱢᱟᱜ ᱡᱟᱸᱜᱟ ᱨᱮ ᱛᱤᱸᱜᱩ ᱠᱮᱴᱮᱡ ᱠᱟᱛᱮ, ᱛᱚᱵᱮ ᱪᱮᱫ ᱞᱮᱠᱟ ᱠᱟᱛᱮ ᱛᱤᱸᱜᱩ ᱠᱮᱴᱮᱡ ᱠᱟᱛᱮ ᱟᱢ ᱫᱚ ᱫᱷᱚᱨᱚᱢ ᱦᱚᱲᱮᱢ ᱦᱩᱭ ᱠᱚᱜᱼᱟ? ᱱᱚᱣᱟ ᱟᱢᱮᱢ ᱨᱚᱲᱟ᱾ ᱟᱨ ᱱᱚᱣᱟ ᱥᱤᱨᱡᱚᱱ ᱵᱷᱤᱛᱨᱤ ᱨᱮ ᱧᱮᱞ ᱦᱩᱭᱩᱜ ᱛᱟᱢᱟ, ᱥᱤᱨᱡᱚᱱ ᱵᱷᱤᱛᱨᱤ ᱨᱮ ᱩᱭᱦᱟᱹᱨ ᱦᱩᱭᱩᱜ ᱛᱟᱢᱟ᱾ ᱤᱥᱥᱚᱨ ᱫᱚ ᱵᱟᱨᱦᱮ ᱨᱮ ᱵᱟᱹᱱᱩᱭᱟ᱾ ᱱᱚᱛᱮ ᱫᱚᱢ ᱨᱚᱲ ᱫᱟ ᱥᱤᱨᱡᱚᱱ ᱵᱷᱤᱛᱨᱤ ᱨᱮ ᱧᱮᱞ ᱡᱟᱹᱨᱩᱲ ᱛᱟᱢᱟ, ᱟᱨ ᱱᱚᱛᱮ ᱫᱚᱢ ᱨᱚᱲ ᱫᱟ ᱤᱥᱥᱚᱨ ᱫᱚ ᱵᱟᱨᱦᱮ ᱨᱮ ᱵᱟᱹᱱᱩᱭᱟ᱾ ᱟᱪᱪᱷᱟ, ᱴᱷᱤᱠ ᱜᱮᱭᱟ, ᱱᱚᱣᱟ ᱠᱟᱛᱷᱟ ᱢᱟ ᱟᱪᱪᱷᱟ ᱟᱢᱮᱢ ᱨᱚᱲ ᱠᱮᱫ, ᱚᱱᱟ ᱟᱪᱪᱷᱟ ᱚᱠᱟᱢ ᱨᱚᱲ ᱠᱮᱫ ᱚᱱᱟ ᱠᱟᱛᱷᱟ ᱫᱚ ᱮᱱᱛᱮ ᱟᱢᱟᱜ ᱠᱟᱛᱷᱟ ᱨᱮ ᱞᱮᱠᱟᱛᱮ ᱤᱧ ᱱᱚᱣᱟᱧ ᱢᱮᱱᱮᱫ ᱠᱟᱱᱟ, ᱪᱮᱫ ᱤᱥᱥᱚᱨ ᱫᱚ ᱵᱟᱨᱦᱮ ᱨᱮ ᱢᱮᱱᱟᱭᱟ ᱢᱮᱱᱛᱮ ᱤᱧᱤᱧ ᱨᱚᱲᱮᱫ ᱠᱟᱱᱟ? ᱛᱚᱵᱮ ᱞᱟᱹᱭ ᱢᱮ, ᱵᱟᱨᱦᱮ ᱫᱚ ᱪᱮᱫ ᱠᱟᱱᱟ? ᱡᱟᱦᱟᱸ ᱫᱚ ᱟᱢᱮᱢ ᱢᱮᱱ ᱦᱚᱪᱚᱭᱮᱫ ᱠᱟᱱ ᱵᱟᱨᱦᱮ ᱨᱮ ᱵᱟᱹᱱᱩᱭᱟ, ᱡᱩᱫᱤ ᱵᱟᱨᱦᱮ ᱨᱮ ᱵᱟᱹᱱᱩᱭᱟ ᱛᱚᱵᱮ ᱚᱠᱟᱨᱮ ᱢᱮᱱᱟᱭᱟ? ᱮᱱᱛᱮ ᱟᱢᱟᱜ ᱠᱟᱛᱷᱟ ᱨᱮ ᱞᱮᱠᱟᱛᱮᱢ ᱢᱮᱱ ᱦᱚᱪᱚᱭᱮᱫ ᱠᱟᱱ ᱦᱟᱸᱜ ᱥᱤᱨᱡᱚᱱ ᱵᱷᱤᱛᱨᱤ ᱨᱮ ᱧᱮᱞ ᱢᱮ᱾ ᱟᱪᱪᱷᱟ, ᱪᱮᱫ ᱤᱧ ᱧᱮᱞᱟ? ᱧᱮᱞ ᱢᱟᱭᱟ, ᱤᱧᱟᱹᱜ ᱢᱮᱫ ᱛᱮᱢᱟ ᱡᱚᱛᱚ ᱧᱮᱞ ᱧᱟᱢᱮᱫ ᱠᱟᱱ, ᱚᱠᱟ ᱤᱥᱥᱚᱨ ᱵᱟᱵᱟᱭ ᱵᱮᱱᱟᱣ ᱟᱠᱟᱫ ᱚᱱᱟ ᱢᱟ ᱡᱚᱛᱚ ᱧᱮᱞ ᱧᱟᱢᱮᱫ ᱠᱟᱱ ᱜᱮ᱾ ᱛᱚ ᱱᱚᱣᱟ ᱠᱤᱱ ᱨᱮᱭᱟᱜ ᱵᱟᱱᱟᱨ ᱨᱤᱯᱞᱟᱭᱮᱢ ᱟᱹᱜᱩᱭᱟ ᱟᱢ᱾ ᱤᱧᱟᱹᱜ ᱫᱚ ᱵᱟᱭᱵᱮᱞ ᱯᱟᱲᱦᱟᱣ ᱨᱮᱱᱟᱜ ᱪᱮᱫ ᱥᱚᱠ ᱦᱚᱸ ᱵᱟᱹᱱᱩᱜᱼᱟ᱾ ᱵᱟᱭᱵᱮᱞ ᱯᱟᱲᱦᱟᱣ ᱨᱮᱭᱟᱜ ᱪᱮᱫ ᱥᱚᱠ ᱦᱚᱸ ᱡᱩᱫᱤ ᱵᱟᱹᱱᱩᱜ ᱛᱟᱢ ᱠᱷᱟᱱ, ᱟᱢ ᱪᱮᱫᱟᱜ ᱱᱚᱝᱠᱟᱱ ᱠᱟᱛᱷᱟᱢ ᱨᱚᱲᱮᱫ ᱠᱟᱱᱟ? ᱱᱟᱴᱚᱠ ᱫᱟᱢ ᱱᱟᱴᱚᱠ, ᱦᱮᱸ? ᱪᱚᱞᱚ, ᱠᱳᱭ ᱵᱟᱛ ᱱᱟᱦᱤ ᱦᱮ᱾ ᱟᱢ ᱫᱚ ᱵᱟᱭᱵᱮᱞ ᱯᱟᱲᱦᱟᱣ ᱨᱮᱭᱟᱜ ᱪᱮᱫ ᱥᱚᱠ ᱦᱚᱸ ᱵᱟᱹᱱᱩᱜ ᱛᱟᱢᱟ, ᱚᱱᱟ ᱤᱭᱟᱹᱛᱮ ᱢᱮᱛᱟᱢ ᱠᱟᱱᱟ, ᱟᱢ ᱛᱷᱤᱨ ᱠᱚᱜ ᱢᱮ᱾ ᱚᱠᱚᱭ ᱦᱚᱸ ᱵᱟᱝ ᱢᱮᱛᱟᱢ ᱠᱟᱱᱟ ᱡᱮ ᱟᱢ ᱵᱟᱭᱵᱮᱞ ᱯᱟᱲᱦᱟᱜ ᱢᱮ ᱢᱮᱱᱛᱮ, ᱢᱮᱱᱠᱷᱟᱱ ᱟᱢᱟᱜ ᱠᱟᱛᱷᱟ ᱨᱮ ᱞᱮᱠᱟᱛᱮ ᱤᱧ ᱫᱚᱧ ᱨᱚᱲ ᱞᱮᱫᱟ᱾ ᱮᱱᱛᱮ ᱪᱟᱞᱟᱣᱮᱱ ᱵᱷᱤᱰᱤᱭᱳ ᱨᱮ ᱟᱢ ᱩᱞᱴᱟᱹ ᱯᱟᱞᱴᱟᱢ ᱨᱚᱲ ᱞᱮᱫ ᱛᱮ ᱤᱧ ᱫᱚ ᱚᱱᱟᱧ ᱨᱚᱲ ᱞᱮᱫᱟ, ᱟᱨ ᱵᱟᱝᱠᱷᱟᱱ ᱫᱚ ᱱᱤᱭᱟᱹ ᱠᱟᱛᱷᱟ ᱤᱧ ᱫᱚ ᱵᱟᱹᱧ ᱢᱮᱱ ᱠᱮᱢᱟ ᱟᱢ ᱯᱟᱲᱦᱟᱣ ᱢᱮ ᱢᱮᱱᱛᱮ ᱫᱚ, ᱢᱮᱱᱠᱷᱟᱱ ᱟᱢ ᱵᱟᱢ ᱵᱩᱡᱷᱟᱹᱣᱮᱫ ᱠᱟᱱ ᱠᱷᱟᱹᱛᱤᱨ ᱛᱮᱜᱮ ᱤᱧ ᱫᱚᱧ ᱨᱚᱲ ᱞᱮᱫᱟ᱾ ᱠᱟᱹᱴᱤᱡ ᱪᱩᱞᱩᱝ ᱯᱚᱭᱥᱟ ᱛᱮ ᱵᱟᱭᱵᱮᱞ ᱧᱟᱢᱚᱜ ᱠᱟᱱᱟ᱾ ᱦᱮᱸ, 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 ᱠᱟᱹᱴᱤᱡ ᱪᱩᱞᱩᱝ ᱯᱚᱭᱥᱟ ᱛᱮ ᱡᱩᱫᱤ ᱵᱟᱭᱵᱮᱞ ᱧᱟᱢᱚᱜ ᱠᱟᱱ ᱠᱷᱟᱡ, ᱛᱚᱵᱮ ᱞᱟᱹᱭ ᱢᱮ, ᱱᱤᱭᱩ ᱴᱮᱥᱴᱟᱢᱮᱱᱴ ᱟᱨ ᱳᱞᱰ ᱴᱮᱥᱴᱟᱢᱮᱱᱴ ᱨᱮᱭᱟᱜ ᱯᱨᱟᱭᱤᱥ ᱫᱚ ᱛᱤᱱᱟᱹᱜ ᱠᱟᱱᱟ? ᱟᱫᱚ ᱧᱟᱢᱚᱜ ᱠᱟᱱᱟ, ᱟᱫᱚ ᱪᱮᱫ ᱪᱤᱠᱟᱹᱭᱮᱱᱟ? ᱪᱮᱫ ᱚᱱᱟ ᱵᱟᱭᱵᱮᱞ ᱟᱢ ᱦᱚᱸᱢ ᱦᱟᱛᱟᱣᱟ ᱥᱮ ᱪᱮᱫ? ᱛᱚᱵᱮ ᱢᱮᱱᱮᱫ ᱠᱟᱱ ᱠᱟᱹᱴᱤᱡ ᱪᱩᱞᱩᱝ ᱯᱚᱭᱥᱟ ᱛᱮ ᱵᱟᱭᱵᱮᱞ ᱧᱟᱢᱚᱜ ᱠᱟᱱᱟ, ᱛᱚ ᱦᱟᱛᱟᱣ ᱢᱮ, ᱦᱟᱛᱟᱣ ᱢᱮ, ᱪᱮᱫ ᱫᱤᱠᱠᱟᱛ ᱜᱮ ᱵᱟᱹᱱᱩᱜᱼᱟ᱾ ᱪᱮᱫᱟᱜ ᱡᱮ ᱟᱢ ᱞᱟᱹᱜᱤᱫ ᱯᱷᱩᱞ ᱚᱯᱷᱟᱨ ᱢᱮᱱᱟᱜᱼᱟ᱾ ᱚᱲᱟᱜ ᱛᱮᱢ ᱠᱤᱨᱤᱧ ᱟᱹᱜᱩᱭᱟ, ᱚᱱᱟ ᱯᱩᱛᱷᱤ ᱥᱟᱞᱟᱜ ᱫᱚ ᱤᱥᱚᱨᱟᱜ ᱫᱚ ᱪᱮᱫ ᱥᱟᱹᱜᱟᱹᱭ ᱦᱚᱸ ᱵᱟᱹᱱᱩᱜ ᱛᱟᱭᱟ᱾ ᱟᱢ ᱞᱟᱹᱜᱤᱫ ᱫᱚ ᱪᱮᱫ ᱥᱟᱹᱜᱟᱹᱭ ᱜᱮ ᱵᱟᱹᱱᱩᱜᱼᱟ, ᱢᱮᱱᱠᱷᱟᱱ ᱟᱞᱮ ᱞᱟᱹᱜᱤᱫ ᱫᱚ ᱥᱟᱹᱜᱟᱹᱭ ᱢᱮᱱᱟᱜᱼᱟ᱾ ᱢᱮᱱᱠᱷᱟᱱ ᱟᱢ ᱚᱱᱟ ᱵᱟᱭᱵᱮᱞ ᱵᱟᱢ ᱯᱟᱲᱦᱟᱣᱟ ᱟᱨ ᱪᱮᱫ ᱥᱟᱹᱜᱟᱹᱭᱮᱢ ᱠᱷᱚᱡᱚᱜ ᱠᱟᱱᱟ ᱭᱟ, ᱦᱟᱸ? ᱮᱱᱛᱮ ᱟᱞᱮ ᱚᱠᱟ ᱵᱟᱭᱵᱮᱞ ᱞᱮ ᱯᱟᱲᱦᱟᱣᱮᱫ ᱠᱟᱱ, ᱚᱱᱟ ᱠᱷᱚᱱ ᱟᱞᱮ ᱥᱟᱹᱜᱟᱹᱭ ᱥᱮ ᱚᱱᱟ ᱨᱮᱭᱟᱜ ᱥᱚᱢᱯᱚᱨᱠ ᱢᱮᱱᱟᱜᱼᱟ ᱟᱨ ᱞᱮ ᱵᱩᱡᱷᱟᱹᱣ ᱧᱟᱢ ᱫᱟᱲᱮᱭᱟᱜ ᱠᱟᱱᱟ ᱪᱮᱫ ᱠᱟᱱᱟ ᱟᱨ ᱪᱮᱫ ᱫᱚ ᱵᱟᱝ ᱠᱟᱱᱟ᱾ ᱢᱮᱱᱠᱷᱟᱱ ᱟᱢ ᱚᱠᱟᱢ ᱨᱚᱲ ᱦᱚᱪᱚᱭᱮᱫ ᱠᱟᱱ, ᱚᱱᱟ ᱛᱟᱞᱟ ᱨᱮ ᱥᱟᱹᱜᱟᱹᱭ ᱢᱮᱱᱟᱜᱼᱟ ᱥᱮ ᱵᱟᱹᱱᱩᱜᱼᱟ, ᱱᱚᱣᱟ ᱫᱚ ᱟᱢ ᱠᱷᱩᱫ ᱮᱢ ᱨᱚᱲ ᱮᱫᱟ, ᱤᱧ ᱫᱚ ᱵᱟᱹᱧ ᱢᱮᱱ ᱠᱟᱜ ᱢᱮᱭᱟ᱾ ᱟᱨ ᱱᱚᱣᱟ ᱵᱟᱭᱵᱮᱞ ᱨᱮᱭᱟᱜ ᱥᱟᱹᱜᱟᱹᱭ ᱢᱮᱱᱟᱜ ᱥᱮ ᱵᱟᱹᱱᱩᱜᱼᱟ, ᱱᱚᱣᱟ ᱫᱚ ᱟᱞᱮ ᱠᱚ ᱛᱟᱞᱟ ᱨᱮ ᱢᱮᱱᱟᱜᱼᱟ, ᱟᱯᱮ ᱠᱚ ᱛᱟᱞᱟ ᱨᱮᱫᱚ ᱵᱟᱹᱱᱩᱜᱼᱟ᱾ ᱮᱱᱛᱮ ᱵᱟᱭᱵᱮᱞ ᱨᱮ ᱥᱮ ᱵᱟᱭᱵᱮᱞ ᱨᱮ ᱚᱠᱟ ᱚᱞ ᱠᱟᱱ, ᱚᱱᱟ ᱢᱟᱱᱟᱣ ᱦᱚᱲ ᱠᱟᱱᱟᱞᱮ, ᱢᱟᱱᱟᱣ ᱦᱚᱲ᱾ ᱚᱱᱟ ᱯᱩᱛᱷᱤ ᱠᱷᱚᱡ ᱡᱟᱦᱟᱸᱴᱟᱜ ᱜᱮ ᱢᱤᱱᱤᱝ ᱟᱢᱮᱢ ᱩᱰᱩᱠ, ᱚᱱᱟ ᱫᱚ ᱟᱢᱟᱜ ᱜᱮᱢ ᱩᱰᱩᱠᱟ, ᱟᱢ ᱠᱷᱚᱡ ᱵᱟᱹᱲᱛᱤ ᱫᱚ ᱵᱟᱢ ᱩᱰᱩᱠ ᱫᱟᱲᱮᱭᱟᱜᱼᱟ᱾ ᱚᱱᱟ ᱯᱩᱛᱷᱤ ᱫᱚ ᱟᱢ ᱜᱮᱢ ᱯᱟᱲᱦᱟᱣᱟ, ᱟᱢᱟᱜ ᱜᱮᱢ ᱯᱟᱲᱦᱟᱣᱟ, ᱤᱥᱚᱨ ᱫᱚ ᱵᱟᱢ ᱯᱟᱲᱦᱟᱣ ᱫᱟᱲᱮᱭᱟᱭᱟ᱾ ᱵᱟᱭᱵᱮᱞ ᱨᱮ ᱡᱟᱦᱟᱸ ᱚᱞ ᱟᱠᱟᱱ, ᱚᱱᱟ ᱫᱚ ᱤᱧ ᱞᱟᱹᱜᱤᱫ ᱟᱨ ᱥᱮ ᱟᱞᱮ ᱠᱚ ᱞᱟᱹᱜᱤᱫ, ᱟᱨ ᱚᱠᱟᱴᱟᱜ ᱢᱤᱱᱤᱝ ᱨᱮᱭᱟᱜ ᱢᱩᱞ ᱠᱟᱛᱷᱟ ᱩᱰᱩᱠ ᱠᱟᱛᱮ ᱟᱨ ᱥᱮ ᱵᱟᱹᱲᱛᱤ ᱩᱰᱩᱠ ᱟᱨ ᱵᱟᱝ ᱩᱰᱩᱠ, ᱱᱚᱣᱟ ᱫᱚ ᱟᱯᱮ ᱠᱚᱴᱷᱮᱱ ᱥᱮ ᱟᱯᱮ ᱞᱮᱠᱟᱱ ᱦᱚᱲ ᱠᱚᱴᱷᱮᱱ ᱜᱮᱞᱮ ᱥᱚᱫᱚᱨᱮᱫ ᱠᱟᱱᱟ, ᱡᱟᱦᱟᱸ ᱫᱚ ᱱᱤᱛᱚᱜ ᱵᱮᱵᱩᱡᱽ ᱦᱚᱲ ᱞᱮᱠᱟ ᱯᱮ ᱞᱮᱠᱷᱟᱣ ᱟᱠᱟᱱ᱾ ᱟᱨ ᱪᱮᱫ ᱢᱮᱱᱮᱫ ᱠᱟᱱᱟ, ᱪᱮᱫ ᱤᱧᱟᱹᱜ ᱤᱧ ᱯᱟᱲᱦᱟᱣᱟ ᱵᱟᱝ? ᱦᱮᱸ ᱭᱟ, ᱤᱧᱟᱹᱜ ᱵᱟᱠᱷᱟᱡ ᱫᱚ ᱚᱠᱚᱭᱟᱜ ᱤᱧ ᱯᱟᱲᱦᱟᱣᱟ ᱵᱚᱞᱮ? ᱟᱢᱟᱜ ᱤᱧ ᱯᱟᱲᱦᱟᱣᱟ ᱥᱮ ᱪᱮᱫ, ᱦᱟᱸ? ᱟᱨ ᱡᱟᱦᱟᱸ ᱚᱞ ᱟᱠᱟᱱ ᱚᱱᱟ ᱫᱚ ᱤᱥᱚᱨᱟᱜ ᱠᱟᱛᱷᱟ ᱠᱟᱱᱟ, ᱢᱮᱱᱠᱷᱟᱱ ᱩᱱᱤ ᱨᱮᱱ ᱱᱟᱵᱤ ᱠᱚᱠᱚ ᱚᱞ ᱟᱠᱟᱫᱟ᱾ ᱛᱚᱵᱮ ᱞᱟᱹᱭ ᱢᱮ, ᱚᱱᱟ ᱵᱟᱭᱵᱮᱞ ᱚᱞᱚᱜ ᱠᱚᱫᱚ ᱠᱚ ᱚᱠᱚᱭ ᱠᱚ ᱠᱟᱱᱟ, ᱩᱱᱠᱩ ᱠᱚᱣᱟᱜ ᱧᱩᱛᱩᱢ ᱪᱮᱫ ᱠᱚ ᱠᱟᱱᱟ, ᱯᱩᱨᱟᱹ ᱰᱤᱴᱮᱞ ᱠᱮ ᱥᱟᱛ ᱫᱮᱠᱷᱟᱣ᱾ ᱚᱱᱟ ᱯᱩᱛᱷᱤ ᱫᱚ ᱤᱥᱚᱨᱟᱜ ᱠᱟᱛᱷᱟ ᱫᱚ ᱵᱟᱝ ᱚᱞ ᱟᱠᱟᱱᱟ᱾ ᱚᱱᱟ ᱯᱩᱛᱷᱤ ᱨᱮᱫᱚ, ᱚᱱᱟ ᱯᱩᱛᱷᱤ ᱠᱷᱚᱱ ᱡᱟᱦᱟᱸᱴᱟᱜ ᱢᱟᱱᱮ ᱜᱮᱢ ᱩᱰᱩᱠ, ᱡᱟᱦᱟᱸ ᱠᱷᱚᱱᱟᱜ ᱢᱟᱱᱮ ᱜᱮᱢ ᱩᱰᱩᱠ, ᱚᱱᱟ ᱫᱚ ᱤᱥᱚᱨᱟᱜ ᱫᱚ ᱵᱟᱝ ᱠᱟᱱᱟ᱾ ᱟᱢᱟᱜ ᱠᱟᱱ ᱜᱮᱭᱟ᱾ ᱤᱧᱟᱹᱜ ᱫᱚ ᱵᱟᱝ ᱠᱟᱱᱟ᱾ ᱡᱩᱫᱤ ᱤᱧᱟᱹᱜ ᱚᱞ ᱠᱟᱱ ᱠᱷᱟᱡ ᱫᱚ ᱛᱚᱵᱮ ᱚᱠᱟ ᱴᱷᱮᱡ ᱚᱞ ᱠᱟᱱᱟ? ᱛᱤᱱᱟᱹᱜ ᱦᱟᱹᱴᱤᱧ ᱨᱮ ᱚᱞ ᱠᱟᱱᱟ? ᱚᱠᱟ ᱯᱮᱡᱽ ᱨᱮ ᱥᱮ ᱚᱱᱟ ᱯᱨᱤᱥᱴᱟ ᱱᱟᱢᱵᱟᱨ ᱞᱟᱹᱭ ᱢᱮ᱾ ᱪᱮᱫ ᱤᱧᱤᱧ ᱢᱮᱱ ᱠᱟᱫᱟ ᱵᱟᱭᱵᱮᱞ ᱨᱮ ᱡᱟᱦᱟᱸ ᱚᱞ ᱠᱟᱱᱟ ᱚᱱᱟ ᱫᱚ ᱤᱧᱟᱹᱜ ᱠᱟᱛᱷᱟ ᱠᱟᱱᱟ? ᱥᱮ ᱤᱧᱟᱹᱜ ᱧᱩᱛᱩᱢ ᱪᱟᱲᱦᱟᱣ ᱠᱟᱱᱟ ᱥᱮ ᱪᱮᱫ ᱭᱟ ᱚᱱᱟ ᱵᱟᱭᱵᱮᱞ ᱨᱮ? ᱟᱨ ᱤᱥᱚᱨᱟᱜ ᱠᱟᱛᱷᱟᱢ ᱞᱟᱹᱞᱟᱹᱭ ᱠᱟᱱᱟ, ᱦᱟᱝ? ᱛᱚᱵᱮ ᱵᱟᱰᱟᱭ ᱢᱮᱱᱟᱜ ᱛᱟᱢᱟ ᱚᱠᱚᱭᱟᱜ ᱚᱞ ᱠᱟᱱᱟ ᱛᱚᱵᱮ? ᱪᱮᱫ ᱛᱚᱵᱮ ᱱᱚᱰᱮ ᱫᱚ ᱟᱢ ᱵᱟᱵᱟᱣᱟᱜ ᱠᱟᱹᱦᱱᱤ ᱥᱮ ᱟᱢ ᱵᱟᱵᱟᱣᱟᱜ ᱦᱤᱥᱴᱨᱤ ᱡᱩᱫᱤ ᱱᱚᱰᱮ ᱚᱞ ᱞᱮᱱ ᱠᱷᱟᱡ ᱟᱹᱰᱤ ᱢᱚᱡᱽ ᱦᱩᱭ ᱠᱚᱜᱼᱟ ᱥᱮ ᱪᱮᱫ ᱭᱟ? ᱥᱮ ᱵᱟᱝ ᱚᱞ ᱠᱟᱱᱛᱮ ᱚᱱᱟ ᱤᱭᱟᱹᱛᱮᱢ ᱨᱚᱲᱮᱫ ᱠᱟᱱᱟ ᱥᱮ ᱪᱮᱫ ᱭᱟ? ᱤᱧᱟᱹᱜ ᱚᱞ ᱠᱟᱱᱟ ᱩᱞᱴᱟᱹ ᱯᱟᱞᱴᱟ ᱜᱟᱯᱟᱞ ᱢᱟᱨᱟᱜ ᱠᱟᱱ ᱫᱚ᱾ ᱡᱟᱦᱟᱸ ᱚᱞ ᱠᱟᱱ ᱚᱱᱟ ᱫᱚ ᱤᱥᱚᱨᱟᱜ ᱠᱟᱛᱷᱟ ᱠᱟᱱᱟ, ᱟᱨ ᱚᱱᱟ ᱫᱚ ᱢᱤᱫ ᱱᱟᱵᱤ ᱠᱚᱠᱚ ᱚᱞ ᱠᱟᱫᱟ᱾ ᱪᱮᱫᱟᱜ ᱡᱮ ᱩᱱᱤ ᱨᱮᱱ ᱵᱤᱥᱣᱟᱥᱤ ᱜᱤᱫᱽᱨᱟᱹ ᱠᱟᱱᱟ ᱠᱚ ᱟᱨ ᱟᱞᱮ ᱩᱱᱤ ᱨᱮᱱ ᱯᱷᱚᱞᱳᱣᱟᱨ ᱠᱚ ᱠᱟᱱᱟᱞᱮ, ᱵᱩᱡᱷᱟᱹᱣ? ᱡᱩᱫᱤ ᱤᱥᱚᱨᱟᱜ ᱵᱟᱝ ᱚᱞ ᱠᱟᱱ ᱠᱷᱟᱡ ᱪᱮᱫ ᱛᱚᱵᱮ ᱱᱚᱰᱮ ᱫᱚ ᱥᱟᱭᱛᱟᱱᱟᱜ ᱠᱟᱛᱷᱟ ᱚᱞ ᱠᱟᱱᱟ ᱭᱟ? ᱱᱤᱛ ᱦᱟᱹᱵᱤᱡ ᱛᱮ ᱟᱢ ᱡᱟᱦᱟᱸᱴᱟᱜ ᱜᱮᱢ ᱵᱩᱡᱷᱟᱹᱣ ᱠᱟᱜ, ᱱᱤᱛ ᱦᱟᱹᱵᱤᱡ ᱛᱮ ᱡᱟᱦᱟᱸᱴᱟᱜ ᱜᱮᱢ ᱦᱩᱫᱤᱥ ᱟᱠᱟᱫ, ᱚᱱᱟ ᱯᱩᱛᱷᱤ ᱫᱚ ᱟᱢ ᱫᱚ ᱚᱱᱟ ᱠᱷᱚᱡ ᱵᱟᱹᱲᱛᱤ ᱫᱚ ᱵᱟᱭ ᱤᱫᱤ ᱫᱟᱲᱮᱭᱟᱢᱟ᱾ ᱪᱮᱫ ᱤᱧᱟᱹᱜ ᱦᱩᱫᱤᱥ ᱫᱚ ᱯᱩᱛᱷᱤ ᱠᱷᱚᱱ ᱪᱮᱛᱟᱱ ᱫᱚ ᱥᱮ ᱪᱮᱫ ᱭᱟ? ᱛᱚᱵᱮ ᱠᱷᱟᱱᱮ ᱢᱮᱱᱮᱫ ᱠᱟᱱ ᱟᱢ ᱚᱠᱟᱢ ᱦᱩᱫᱤᱥ ᱟᱠᱟᱱ ᱚᱱᱟ ᱯᱩᱛᱷᱤ ᱫᱚ ᱵᱟᱹᱲᱛᱤ ᱵᱟᱭ ᱤᱫᱤ ᱫᱟᱲᱮᱭᱟᱢᱟ᱾ ᱛᱚᱵᱮ ᱞᱟᱹᱭ ᱢᱮ, ᱚᱱᱟ ᱯᱩᱛᱷᱤ ᱯᱟᱲᱦᱟᱣ ᱠᱟᱛᱮ ᱵᱟᱹᱲᱛᱤ ᱵᱟᱭ ᱤᱫᱤ ᱫᱟᱲᱮᱭᱟᱢ ᱠᱷᱟᱡ, ᱵᱟᱹᱲᱛᱤ ᱤᱫᱤ ᱵᱟᱫ ᱠᱟᱛᱮ ᱛᱚᱵᱮ ᱚᱱᱟ ᱦᱩᱫᱤᱥ ᱫᱚ ᱛᱤᱱᱟᱹᱜ ᱦᱟᱹᱴᱤᱧ ᱨᱮ ᱤᱫᱤ ᱫᱟᱲᱮ ᱠᱮᱭᱟ? ᱢᱟᱥᱮ ᱞᱟᱹᱭ ᱢᱮ ᱟᱢ᱾ ᱱᱚᱣᱟ ᱵᱟᱹᱲᱤᱡ ᱯᱟᱹᱛᱭᱟᱹᱣ ᱫᱚ ᱮᱠᱟᱞ ᱛᱮ ᱫᱷᱚᱸᱥ ᱜᱮᱭᱟ᱾ ᱣᱟᱣ, ᱯᱩᱨᱟ ᱪᱮᱪᱮᱫ ᱧᱟᱢᱚᱜ ᱠᱟᱱᱟ ᱛᱚ᱾ ᱤᱧ ᱢᱟ ᱱᱚᱝᱠᱟᱱᱟᱜ ᱠᱟᱛᱷᱟ ᱢᱟ ᱵᱟᱹᱧ ᱟᱸᱡᱚᱢ ᱵᱟᱲᱟ ᱟᱠᱟᱫ ᱛᱟᱦᱮᱸ ᱠᱟᱱ, ᱢᱮᱱᱠᱷᱟᱱ ᱟᱢ ᱚᱠᱟᱢ ᱨᱚᱲᱮᱫ ᱠᱟᱱ ᱱᱚᱝᱠᱟᱱ ᱠᱟᱛᱷᱟ ᱢᱟ ᱵᱟᱹᱧ ᱟᱸᱡᱚᱢ ᱵᱟᱲᱟ ᱟᱠᱟᱫ ᱛᱟᱦᱮᱸ ᱠᱟᱱᱟ᱾ ᱟᱨᱮ ᱯᱟᱹᱛᱭᱟᱹᱣ ᱫᱚ ᱵᱟᱹᱲᱤᱡ ᱜᱮᱭᱟ, ᱵᱟᱹᱲᱤᱡ ᱜᱮᱭᱟ᱾ ᱟᱨᱮ ᱯᱟᱹᱛᱭᱟᱹᱣ ᱡᱩᱫᱤ ᱵᱟᱹᱲᱤᱡ ᱜᱮ ᱠᱷᱟᱱ ᱫᱚ ᱛᱚᱵᱮ ᱪᱮᱫ ᱞᱮᱠᱟᱛᱮ ᱵᱟᱹᱲᱤᱡᱼᱟ? ᱟᱨ ᱡᱩᱫᱤ ᱵᱟᱹᱲᱤᱡ ᱜᱮ ᱠᱷᱟᱱ ᱛᱚᱵᱮ ᱯᱟᱹᱛᱭᱟᱹᱣ ᱫᱚ ᱪᱮᱫ ᱞᱮᱠᱟᱱᱟ? ᱛᱚᱵᱮ ᱚᱱᱟ ᱨᱮᱭᱟᱜ ᱥᱟᱹᱵᱩᱛ ᱟᱹᱜᱩᱭ ᱢᱮ, ᱥᱟᱹᱵᱩᱛ, ᱥᱟᱹᱵᱩᱛ᱾ ᱮᱱᱛᱮ ᱯᱟᱹᱛᱭᱟᱹᱣ ᱫᱚ ᱪᱮᱫ ᱞᱮᱠᱟᱛᱮ ᱵᱟᱹᱲᱤᱡᱼᱟ, ᱱᱚᱣᱟ ᱨᱮᱭᱟᱜ ᱟᱢ ᱡᱟᱹᱨᱩᱲ ᱠᱟᱛᱮ ᱨᱤᱯᱞᱟᱭ ᱟᱢ ᱮᱢᱚᱜ ᱦᱩᱭᱩᱜ ᱛᱟᱢᱟ᱾ ᱟᱢ ᱴᱷᱮᱱ ᱪᱮᱫ ᱥᱟᱹᱵᱩᱛ ᱢᱮᱱᱟᱜᱼᱟ ᱤᱥᱚᱨ ᱢᱮᱱᱟᱭ ᱨᱮᱭᱟᱜ? ᱤᱧ ᱴᱷᱮᱱ ᱪᱮᱫ ᱥᱟᱹᱵᱩᱛ ᱢᱮᱱᱟᱜᱼᱟ ᱤᱥᱚᱨ ᱢᱮᱱᱟᱭ ᱨᱮᱭᱟᱜ, ᱦᱮᱸ ᱥᱮ ᱵᱟᱝ? ᱛᱚ ᱱᱚᱣᱟ ᱨᱮᱭᱟᱜ ᱥᱟᱹᱵᱩᱛ ᱮᱢ ᱠᱚᱠᱚᱭ ᱠᱟᱱᱟ? ᱛᱚᱵᱮ ᱪᱟᱞᱟᱣᱮᱱ ᱵᱷᱤᱰᱤᱭᱳ ᱨᱤᱧ ᱮᱢ ᱟᱠᱟᱫ ᱤᱭᱩᱴᱩᱵᱽ ᱨᱮ ᱟᱨ ᱥᱮᱧ ᱠᱨᱤᱭᱮᱴ ᱟᱠᱟᱫ ᱵᱟᱨ ᱦᱚᱲ ᱠᱤᱱ ᱯᱟᱜᱽᱞᱤ ᱯᱟᱜᱽᱞᱟ ᱞᱮᱱ, ᱩᱱᱠᱤᱱ ᱠᱤᱱ ᱢᱚᱡᱽ ᱠᱟᱱ, ᱚᱱᱟ ᱧᱮᱞ ᱢᱮ᱾ ᱟᱨ ᱤᱭᱩᱴᱩᱵᱽ ᱨᱮᱠᱚ ᱟᱯᱞᱳᱰ ᱟᱠᱟᱫ ᱢᱤᱢᱤᱫ ᱪᱟᱸᱜᱟᱭ ᱥᱟᱵᱷᱟ ᱦᱚᱛᱮ ᱛᱮ ᱦᱚᱲ ᱩᱱᱟᱹᱜ ᱰᱷᱮᱨ ᱠᱚ ᱢᱚᱡᱚᱜ ᱠᱟᱱ, ᱯᱨᱚᱯᱷᱮᱴ ᱨᱟᱭᱢᱚᱱ ᱦᱟᱸᱥᱫᱟ, ᱱᱟᱡᱤᱨ ᱢᱩᱨᱢᱩ, ᱵᱤᱡᱚᱭ ᱦᱟᱸᱥᱫᱟ, ᱟᱨᱦᱚᱸ ᱱᱚᱝᱠᱟ ᱞᱮᱠᱟ ᱜᱮ ᱢᱤᱢᱤᱫ ᱢᱤᱱᱤᱥᱴᱨᱤ ᱟᱨᱦᱚᱸ ᱞᱟᱹᱴᱩ ᱞᱟᱹᱴᱩᱣᱟᱜ ᱢᱮᱱᱟᱜᱼᱟ, ᱡᱟᱦᱟᱸᱭ ᱫᱚᱵᱚᱱ ᱵᱟᱰᱟᱭ ᱟᱠᱟᱫᱮ ᱯᱨᱚᱯᱷᱮᱴ ᱵᱟᱡᱤᱱᱫᱟᱨ ᱥᱤᱝ ᱟᱨ ᱟᱝᱠᱩᱨ ᱱᱤᱨᱟᱞᱟ ᱢᱤᱱᱤᱥᱴᱨᱤ᱾ ᱩᱱᱠᱩᱣᱟᱜ ᱪᱮᱱᱮᱞ ᱨᱮ ᱟᱯᱞᱳᱰ ᱟᱠᱟᱱ ᱵᱷᱤᱰᱤᱭᱳ ᱧᱮᱞ ᱢᱮ, ᱛᱚᱵᱮᱢ ᱵᱩᱡᱷᱟᱹᱣ ᱫᱟᱲᱮᱭᱟᱜᱼᱟ ᱤᱥᱚᱨ ᱢᱮᱱᱟᱭᱟ ᱥᱮ ᱵᱟᱹᱱᱩᱭᱟ᱾ ᱟᱨ ᱱᱚᱣᱟ ᱦᱚᱸ ᱟᱢ ᱚᱠᱟᱢ ᱨᱚᱲ ᱟᱠᱟᱫ, ᱤᱧ ᱴᱷᱮᱱ ᱪᱮᱫ ᱥᱟᱹᱵᱩᱛ ᱢᱮᱱᱟᱜᱼᱟ ᱤᱥᱚᱨ ᱢᱮᱱᱟᱭᱟ ᱥᱮ ᱵᱟᱹᱱᱩᱭᱟ, ᱦᱮᱸ ᱥᱮ ᱵᱟᱝ? ᱤᱧ ᱴᱷᱮᱱ ᱫᱚ ᱥᱟᱹᱵᱩᱛ ᱞᱟᱜᱟᱢ ᱠᱟᱱᱟ ᱭᱟ, ᱦᱮᱸ, ᱥᱟᱹᱵᱩᱛ, ᱥᱟᱹᱵᱩᱛ᱾ ᱤᱧ ᱴᱷᱮᱱ ᱫᱚ ᱥᱟᱹᱵᱩᱛ ᱫᱚ ᱱᱤᱭᱟᱹ ᱜᱮ ᱢᱮᱱᱟᱜᱼᱟ, ᱟᱢ ᱡᱟᱦᱟᱸ ᱞᱟᱜᱟᱣ ᱟᱢ ᱠᱟᱱ ᱚᱱᱟ ᱫᱚ ᱠᱟᱱᱟ ᱵᱟᱭᱵᱮᱞ᱾ ᱡᱮᱱᱮᱥᱤᱥ ᱠᱷᱚᱱ ᱨᱮᱵᱷᱮᱞᱮᱥᱚᱱ ᱦᱟᱹᱵᱤᱡ ᱯᱟᱲᱦᱟᱜ ᱢᱮ, ᱛᱚᱵᱮ ᱮᱱᱮᱢ ᱵᱩᱡᱷᱟᱹᱣᱟ ᱤᱥᱚᱨ ᱢᱮᱱᱟᱭ ᱥᱮ ᱵᱟᱹᱱᱩᱭᱟ᱾ ᱟᱢ ᱥᱤᱨᱯ ᱢᱤᱫ ᱫᱷᱟᱣ ᱠᱟᱛᱮ ᱯᱟᱲᱦᱟᱣ ᱤᱫᱤ ᱢᱮ, ᱢᱤᱫ ᱫᱷᱟᱣ ᱠᱟᱛᱮ, ᱛᱚᱵᱮ ᱮᱱᱮ ᱟᱢᱮᱢ ᱵᱩᱡᱷᱟᱹᱣ ᱫᱟᱲᱮᱭᱟᱜᱼᱟ ᱤᱥᱚᱨ ᱢᱮᱱᱟᱭ ᱥᱮ ᱵᱟᱹᱱᱩᱭᱟ ᱢᱮᱱᱛᱮ ᱫᱚ᱾ ᱱᱟᱥᱮᱭᱟᱜ ᱦᱩᱫᱤᱥ ᱨᱮᱭᱟᱜ ᱞᱮᱠ ᱠᱟᱱᱟ, ᱱᱟᱥᱮᱭᱟᱜ ᱵᱩᱫᱽᱫᱷᱤ ᱞᱟᱜᱟᱣ ᱨᱮᱱᱟᱜ ᱞᱮᱠ ᱠᱟᱱᱟ᱾ ᱚᱱᱠᱟ ᱵᱩᱫᱽᱫᱷᱤ ᱢᱮᱱᱟᱜ ᱠᱷᱟᱱ, ᱚᱱᱠᱟ ᱱᱚᱞᱮᱡᱽ ᱢᱮᱱᱟᱜ ᱠᱷᱟᱱ, ᱡᱤᱭᱚᱱ ᱢᱚᱨᱚᱱ ᱨᱮᱭᱟᱜ ᱦᱚᱸ ᱵᱟᱯᱮ ᱚᱞ ᱟᱠᱟᱫ ᱥᱟᱹᱵᱩᱫ ᱞᱮᱠᱟᱛᱮ? ᱥᱮ ᱟᱯᱮ ᱴᱷᱮᱱ ᱫᱚ ᱪᱮᱫ ᱥᱟᱹᱵᱩᱫ ᱢᱮᱱᱟᱜᱼᱟ ᱭᱟ? ᱦᱟᱸ? ᱟᱞᱮ ᱞᱮᱠᱟ ᱟᱯᱮ ᱫᱮᱠᱷᱟᱣ ᱦᱚᱸ ᱵᱟᱯᱮ ᱫᱮᱠᱷᱟᱣ ᱫᱟᱲᱮᱭᱟᱜᱼᱟ᱾ ᱟᱯᱮ ᱫᱚ ᱥᱤᱨᱤᱯ ᱦᱚᱲᱟᱜ ᱞᱟᱹᱭ ᱪᱟᱞ ᱞᱮᱠᱟᱛᱮ ᱠᱟᱛᱷᱟ ᱯᱮ ᱵᱮᱱᱟᱣᱟ ᱟᱨ ᱚᱱᱟ ᱜᱮ ᱠᱟᱹᱦᱱᱤ ᱯᱮ ᱢᱮᱛᱟᱣᱟ᱾ ᱵᱟᱝ ᱫᱚ ᱚᱱᱟ ᱨᱤᱭᱮᱞᱤᱴᱤ ᱠᱟᱱ ᱟᱨ ᱵᱟᱝ ᱫᱚ ᱵᱟᱝ, ᱚᱱᱟ ᱨᱮ ᱪᱮᱫ ᱚᱞ ᱟᱠᱟᱨ ᱛᱮᱦᱚᱸ ᱵᱟᱯᱮ ᱟᱹᱜᱩ ᱫᱟᱲᱮ ᱠᱟᱣᱫᱟ᱾ ᱟᱨ ᱟᱞᱮᱭᱟᱜ ᱡᱚᱠᱷᱚᱱ ᱯᱮ ᱟᱸᱡᱚᱢᱮᱫ ᱠᱟᱱ ᱠᱷᱟᱡ, ᱛᱚ ᱟᱞᱮᱭᱟᱜ ᱦᱚᱸ ᱱᱚᱝᱠᱟᱱᱟᱜ ᱢᱮᱱᱛᱮ ᱟᱢᱮᱢ ᱢᱮᱱ ᱦᱚᱪᱚᱭᱮᱫ ᱠᱟᱱᱟ, ᱵᱟᱢ ᱢᱮᱱ ᱦᱚᱪᱚᱭᱮᱫ ᱠᱟᱱ ᱨᱮᱦᱚᱸ ᱟᱢᱮᱢ ᱜᱩᱱᱟᱹᱱᱚᱜ ᱠᱟᱱᱟ᱾ ᱟᱫᱚ ᱦᱚ ᱵᱚᱭᱦᱟ, ᱟᱢ ᱚᱠᱟᱢ ᱜᱩᱱᱟᱹᱱᱚᱜ ᱠᱟᱱ, ᱪᱮᱫ ᱚᱱᱟ ᱫᱚ ᱥᱟᱹᱦᱤ ᱜᱮᱭᱟ ᱛᱚ? ᱚᱱᱟ ᱤᱭᱟᱹ ᱛᱮᱜᱮ ᱪᱚᱧ ᱢᱮᱛᱟᱢ ᱠᱟᱱ, ᱵᱩᱫᱽᱫᱷᱤ ᱞᱟᱜᱟᱣ ᱠᱟᱱ ᱠᱷᱟᱡ ᱢᱟᱨᱮ ᱱᱤᱭᱚᱢ ᱵᱟᱭᱵᱮᱞ ᱨᱮ ᱚᱞ ᱟᱠᱟᱱᱟ, ᱥᱚᱞᱚᱢᱚᱱ ᱨᱟᱡᱟᱣᱟᱜ ᱯᱩᱛᱷᱤ ᱨᱮ ᱯᱟᱲᱦᱟᱜ ᱢᱮ᱾ ᱛᱚ ᱟᱹᱠᱤᱞ ᱧᱟᱢᱚᱜ ᱠᱟᱱᱟ ᱥᱮ ᱵᱟᱝ, ᱵᱩᱫᱽᱫᱷᱤ ᱢᱮᱱᱟᱜᱼᱟ ᱥᱮ ᱵᱟᱝ, ᱥᱮ ᱤᱥᱟᱹᱭ ᱦᱚᱲᱟᱜ ᱵᱩᱫᱽᱫᱷᱤ ᱢᱮᱱᱟᱜ ᱛᱟᱠᱚᱣᱟ ᱥᱮ ᱮᱴᱟᱜ ᱦᱚᱲᱟᱜ ᱵᱩᱫᱽᱫᱷᱤ ᱢᱮᱱᱟᱜ ᱛᱟᱠᱚᱣᱟ, ᱱᱚᱣᱟ ᱫᱚ ᱟᱢ ᱡᱚᱛᱚ ᱜᱮᱢ ᱵᱩᱡᱷᱟᱹᱣ ᱫᱟᱲᱮᱭᱟᱜᱼᱟ᱾ ᱮᱱᱛᱮ ᱨᱮᱦᱚᱸ ᱤᱧ ᱫᱚ ᱵᱟᱹᱧ ᱢᱮᱛᱟᱢ ᱠᱟᱱᱟ ᱡᱮ ᱤᱧ ᱫᱚ ᱟᱯᱮ ᱠᱚ ᱠᱷᱚᱡ ᱫᱚ ᱦᱩᱫᱤᱥᱟᱱ ᱦᱚᱲ ᱠᱟᱹᱱᱟᱹᱧ ᱢᱮᱱᱛᱮ ᱫᱚ, ᱪᱮᱫᱟᱜ ᱡᱮ ᱤᱧ ᱦᱚᱸ ᱟᱯᱮ ᱞᱮᱠᱟ ᱜᱮ ᱥᱮ ᱟᱯᱮ ᱥᱚᱢᱟᱱ ᱞᱮᱠᱟᱱ ᱦᱚᱲ ᱠᱟᱱ ᱜᱤᱭᱟᱹᱧ᱾ ᱟᱫᱷᱟ ᱠᱷᱚᱡ ᱡᱟᱹᱥᱛᱤ ᱫᱩᱱᱤᱭᱟᱹ ᱨᱮᱸᱜᱮᱡ ᱛᱮᱠᱚ ᱜᱩᱡᱩᱜ ᱠᱟᱱᱟ᱾ ᱟᱫᱷᱟ ᱠᱷᱚᱱ ᱰᱷᱮᱨ ᱦᱚᱲ ᱨᱩᱣᱟᱹ ᱛᱮᱠᱚ ᱜᱩᱡᱩᱜ ᱠᱟᱱᱟ᱾ ᱤᱥᱚᱨ ᱟᱨ ᱟᱢᱮᱢ ᱢᱮᱱᱫᱟ ᱤᱥᱚᱨ ᱫᱚᱭ ᱟᱞᱯᱷᱟ ᱟᱨ ᱳᱢᱮᱜᱟ, ᱮᱦᱚᱵ ᱟᱨ ᱢᱩᱪᱟᱹᱫ᱾ ᱨᱮᱸᱜᱮᱡ ᱛᱮᱠᱚ ᱜᱚᱡᱚᱜ ᱠᱟᱱ ᱩᱱᱠᱩ ᱫᱚ ᱠᱩᱲᱤᱭᱟᱹ ᱠᱟᱱᱟ ᱠᱚ, ᱠᱩᱲᱤᱭᱟᱹ᱾ ᱮᱱᱛᱮ ᱟᱵᱚ ᱵᱚᱱ ᱵᱮᱱᱟᱣ ᱦᱚᱪᱚ ᱟᱠᱟᱱ, ᱤᱥᱚᱨ ᱵᱟᱵᱟ ᱟᱵᱚᱭ ᱵᱮᱱᱟᱣ ᱟᱠᱟᱫ ᱵᱚᱱ ᱯᱩᱨᱟᱹ ᱛᱤ ᱡᱟᱸᱜᱟ ᱦᱚᱲᱢᱚ ᱟᱨ ᱡᱚᱛᱚᱣᱟᱜ ᱦᱤᱸᱥ, ᱚᱠᱟ ᱫᱚ ᱦᱚᱲᱢᱚ ᱨᱮᱭᱟᱜ ᱦᱟᱹᱴᱤᱧ ᱠᱚ ᱢᱮᱱᱟᱜ, ᱟᱨ ᱢᱮᱱᱟᱜ ᱛᱩᱞᱩᱡ ᱦᱚᱲ ᱵᱟᱝ ᱠᱚ ᱠᱟᱹᱢᱤᱭᱮᱫ ᱠᱟᱱᱟ᱾ ᱟᱨ ᱵᱟᱢ ᱠᱟᱹᱢᱤ ᱞᱮᱠᱷᱟᱡ ᱪᱤᱠᱟ ᱵᱟᱢ ᱜᱩᱡᱩᱜ ᱜᱮᱭᱟ ᱨᱮᱸᱜᱮᱡ ᱛᱮ? ᱪᱮᱫ ᱤᱥᱚᱨ ᱫᱚ ᱚᱠᱟ ᱴᱷᱮᱡ ᱫᱚᱥ ᱠᱟᱫᱟᱭᱟ? ᱱᱤᱛᱚᱜ ᱧᱮᱞ ᱢᱮ, ᱡᱟᱦᱟᱱᱟᱜ ᱜᱮᱠᱚ ᱠᱟᱹᱢᱤᱭᱮᱫ ᱠᱟᱱ, ᱦᱩᱲᱩ ᱠᱚ ᱪᱟᱥᱮᱫ ᱠᱟᱱ ᱟᱨ ᱥᱮ ᱡᱟᱦᱟᱱᱟᱜ ᱜᱮᱠᱚ ᱠᱟᱹᱢᱤᱭᱮᱫ ᱠᱟᱱ, ᱠᱟᱹᱢᱤ ᱞᱟᱹᱜᱤᱫ ᱛᱮ ᱢᱚᱡᱽ ᱥᱚ ᱥᱤᱛᱩᱝ ᱟᱨ ᱪᱟᱥᱚᱜ ᱞᱟᱹᱜᱤᱫ ᱛᱮ ᱯᱩᱨᱟᱹᱭ ᱫᱟᱜ ᱮᱫ ᱠᱟᱱ, ᱱᱤᱭᱟᱹ ᱠᱷᱚᱡ ᱵᱟᱹᱲᱛᱤ ᱟᱨ ᱪᱮᱫ ᱡᱟᱹᱨᱩᱲᱟ? ᱪᱮᱫ ᱤᱥᱚᱨ ᱵᱟᱵᱟᱣᱟᱜ ᱫᱟᱭᱟ ᱛᱮ ᱟᱵᱚ ᱫᱷᱟᱹᱨᱛᱤ ᱨᱮ ᱢᱟᱱᱣᱟ ᱵᱟᱵᱚᱱ ᱪᱟᱞᱟᱣ ᱵᱟᱱᱟᱜ ᱠᱟᱱᱟ? ᱚᱠᱚᱭᱟᱜ ᱫᱟᱭᱟ ᱠᱟᱱᱟ ᱱᱚᱣᱟ ᱫᱚ ᱭᱟ? ᱦᱮᱸ? ᱟᱨᱮᱢ ᱞᱟᱹᱭᱫᱟ ᱨᱮᱸᱜᱮᱡ ᱛᱮ ᱦᱚᱲ ᱠᱚ ᱜᱚᱡᱚᱜ ᱠᱟᱱᱟ᱾ ᱜᱚᱡ ᱵᱟᱠᱷᱟᱡ ᱫᱚᱢ ᱪᱤᱠᱟᱹᱭᱟ? ᱜᱤᱛᱤᱡ ᱠᱚᱜ ᱢᱮ, ᱫᱩᱲᱩᱵ ᱠᱚᱜ ᱢᱮ, ᱫᱟᱬᱟ ᱵᱟᱲᱟᱭ ᱢᱮ, ᱮᱱᱛᱮ ᱟᱞᱚᱢ ᱠᱟᱹᱢᱤᱭᱟ, ᱡᱚᱢ ᱦᱤᱡᱩᱜᱼᱟ ᱦᱟᱸᱜ ᱟᱢᱟᱜ ᱢᱚᱪᱟ ᱯᱷᱮᱰ ᱨᱮ᱾ ᱚᱱᱟ ᱤᱭᱟᱹ ᱛᱮᱜᱮ ᱟᱵᱚ ᱢᱟ ᱤᱥᱚᱨ ᱵᱟᱵᱟ ᱯᱩᱨᱟᱹ ᱦᱚᱲᱢᱚ ᱨᱮᱭᱟᱜ ᱦᱟᱹᱴᱤᱧ ᱠᱮ ᱦᱟᱹᱴᱤᱧ ᱡᱚᱛᱚᱭ ᱮᱢ ᱟᱠᱟᱫ ᱵᱚᱱ, ᱟᱨ ᱟᱵᱚ ᱢᱟᱱᱣᱟᱭ ᱵᱮᱱᱟᱣ ᱟᱠᱟᱫ ᱵᱚᱱ, ᱪᱟᱥᱵᱟᱥ ᱠᱟᱛᱮ ᱟᱵᱚ ᱵᱚᱱ ᱟᱹᱥᱩᱞ ᱫᱟᱲᱮᱭᱟᱜᱼᱟ ᱢᱮᱱᱛᱮ᱾ ᱱᱚᱰᱮ ᱫᱚ ᱟᱢ ᱫᱚ ᱚᱠᱟ ᱞᱮᱠᱟᱛᱮ ᱟᱢ ᱫᱚ ᱨᱮᱸᱜᱮᱡ ᱦᱚᱲᱮᱢ ᱞᱮᱠᱷᱟᱜ ᱠᱟᱱᱟ ᱭᱟ? ᱦᱟᱸ? ᱮᱱᱛᱮ ᱟᱢ ᱠᱷᱩᱫ ᱛᱮᱫ ᱛᱮᱢ ᱨᱮᱸᱜᱮᱡ ᱠᱟᱱᱟ ᱟᱨᱮᱢ ᱫᱩᱥᱤᱭᱮᱫᱮ ᱠᱟᱱᱟ ᱤᱥᱚᱨ ᱵᱟᱵᱟ, ᱦᱟᱸ? ᱟᱨ ᱪᱮᱫ ᱢᱮᱱᱮᱫ ᱠᱟᱱᱟ, ᱟᱞᱯᱷᱟ ᱟᱨ ᱳᱢᱮᱜᱟ, ᱮᱦᱚᱵ ᱮ ᱟᱨ ᱢᱩᱪᱟᱹᱫ ᱤᱡ, ᱵᱟᱝ? ᱛᱚ ᱱᱚᱣᱟ ᱨᱮᱭᱟᱜ ᱵᱤᱥᱚᱭ ᱪᱮᱫ ᱜᱮ ᱵᱟᱢ ᱵᱩᱡᱷᱟᱹᱣ ᱠᱮᱫᱟ ᱟᱨ ᱦᱟᱱᱟ ᱱᱚᱣᱟ ᱨᱮᱢ ᱡᱚᱲᱟᱣ ᱵᱟᱲᱟᱜ ᱠᱟᱱᱟ, ᱵᱟᱝ? ᱪᱮᱫ ᱠᱷᱟᱹᱛᱤᱨ ᱛᱮ ᱱᱚᱣᱟᱧ ᱨᱚᱲ ᱞᱮᱫᱟ, ᱟᱢ ᱵᱟᱲᱟᱭᱟᱢ ᱥᱮ ᱵᱟᱢ ᱵᱟᱲᱟᱭᱟ? ᱦᱟᱸ? ᱟᱨᱮᱢ ᱡᱚᱲᱟᱣ ᱠᱮᱫᱟ ᱱᱚᱰᱮ, ᱵᱟᱝ? ᱠᱟᱛᱷᱟᱢ ᱧᱮᱞ ᱧᱟᱢ ᱠᱮᱫᱟ, ᱚᱱᱟ ᱤᱭᱟᱹᱛᱮ ᱤᱧ ᱦᱟᱸᱜ ᱱᱚᱝᱠᱟᱱ ᱠᱟᱛᱷᱟᱭ ᱨᱚᱲᱟ᱾ ᱛᱚ ᱟᱸᱡᱚᱢ ᱢᱮ, ᱤᱥᱚᱨ ᱵᱟᱵᱟ ᱫᱚ ᱟᱞᱯᱷᱟ ᱟᱨ ᱳᱢᱮᱜᱟ ᱠᱟᱱᱟᱭ᱾ ᱛᱚ ᱚᱱᱟ ᱨᱮᱭᱟᱜ ᱢᱟᱱᱮ ᱪᱮᱫ ᱠᱟᱱᱟ? ᱮᱦᱚᱵ ᱟᱨ ᱢᱩᱪᱟᱹᱫ ᱤᱡ, ᱥᱮ ᱯᱟᱹᱦᱤᱞᱤ ᱟᱨ ᱥᱮᱥᱚᱜ ᱤᱡ᱾ ᱢᱟᱱᱮ ᱟᱵᱚ ᱱᱤᱛ ᱵᱚᱱ ᱪᱟᱞᱟᱣ ᱵᱟᱱᱟ ᱦᱚᱪᱚ ᱠᱟᱱ ᱩᱱᱤ ᱠᱟᱱ ᱜᱮᱭᱟᱭ, ᱢᱩᱪᱟᱹᱫ ᱦᱟᱹᱵᱤᱡ ᱦᱚᱸ ᱩᱱᱤ ᱠᱟᱱ ᱜᱮᱭᱟᱭ, ᱟᱨ ᱯᱟᱹᱦᱤᱞ ᱠᱷᱚᱱ ᱟᱨ ᱢᱩᱪᱟᱹᱫ ᱦᱟᱹᱵᱤᱡ ᱦᱚᱸ ᱤᱱᱤ ᱠᱟᱱ ᱜᱮᱭᱟᱭ᱾ ᱱᱚᱣᱟ ᱫᱷᱟᱹᱨᱛᱤ ᱨᱮ ᱞᱮᱝᱲᱟ, ᱞᱩᱞᱦᱟᱹ, ᱠᱟᱬᱟ, ᱠᱷᱚᱲᱫᱟ, ᱴᱟᱴᱷᱟ, ᱴᱩᱴᱷᱟᱹ, ᱜᱟᱢᱲᱟ, ᱜᱩᱢᱲᱟᱹ, ᱪᱮᱫᱟᱜ ᱠᱚ ᱡᱟᱱᱟᱢᱚᱜ ᱠᱟᱱᱟ? ᱡᱩᱫᱤ ᱤᱥᱚᱨ ᱵᱟᱵᱟᱭ ᱥᱤᱥᱤᱨᱡᱟᱹᱣᱤᱡ ᱠᱟᱱ ᱠᱷᱟᱡ, ᱪᱮᱫᱟᱜ ᱴᱷᱩᱱᱴᱟᱹ, ᱞᱮᱰᱷᱟ, ᱠᱟᱬᱟ, ᱠᱟᱹᱬᱤ ᱪᱮᱫᱟᱜ ᱠᱚ ᱡᱟᱱᱟᱢᱚᱜ ᱠᱟᱱᱟ? ᱦᱮᱸ, ᱛᱚ ᱚᱱᱟ ᱨᱮᱭᱟᱜ ᱤᱧᱮᱢ ᱠᱩᱞᱤᱭᱮᱫᱤᱧ ᱠᱟᱱᱟ ᱥᱮ ᱵᱟᱢ ᱠᱩᱞᱤ ᱠᱟᱹᱫᱤᱧ ᱨᱮᱦᱚᱸ ᱤᱧᱤᱧ ᱞᱟᱹᱭ ᱟᱢᱟ ᱤᱧ᱾ ᱱᱚᱣᱟ ᱫᱚ ᱤᱥᱚᱨ ᱵᱟᱵᱟᱣᱟᱜ ᱢᱟᱹᱦᱤᱢᱟ ᱦᱩᱭᱩᱜ ᱞᱟᱹᱜᱤᱫ ᱛᱮ, ᱮᱱᱛᱮ ᱩᱱᱤ ᱨᱮ ᱵᱟᱝ ᱯᱟᱹᱛᱭᱟᱹᱜ ᱠᱟᱱ ᱦᱚᱲ ᱡᱟᱛᱮ ᱩᱱᱤᱭᱟᱜ ᱛᱤ ᱛᱮ ᱡᱚᱴᱮᱫ ᱠᱟᱛᱮ ᱠᱚ ᱢᱚᱡᱚᱜᱼᱟ᱾ ᱠᱟᱨᱚᱱ ᱚᱱᱟ ᱨᱮᱭᱟᱜ ᱫᱚ ᱱᱚᱣᱟ ᱠᱟᱱᱟ, ᱯᱟᱹᱦᱤᱞ ᱨᱮᱱ ᱜᱚ ᱵᱟᱵᱟ ᱮᱛᱚᱦᱚᱵ ᱨᱮ ᱤᱥᱚᱨ ᱵᱟᱵᱟᱭ ᱵᱮᱱᱟᱣ ᱞᱮᱫ ᱠᱤᱱ, ᱟᱨ ᱩᱱᱠᱤᱱ ᱫᱚ ᱠᱟᱱᱟ ᱠᱤᱱ ᱟᱫᱟᱢ ᱟᱨ ᱦᱟᱣᱟ᱾ ᱟᱫᱚ ᱱᱩᱠᱤᱱ ᱢᱚᱡᱽ ᱛᱮ ᱛᱟᱦᱮᱱᱚᱜ ᱞᱟᱹᱜᱤᱫ ᱛᱮ ᱢᱤᱫᱴᱮᱡ ᱮᱫᱮᱱ ᱵᱟᱜᱽᱣᱟᱱ ᱠᱚ ᱢᱮᱛᱟᱜ ᱠᱟᱱᱟ, ᱚᱸᱰᱮ ᱫᱚᱦᱚ ᱞᱮᱫ ᱠᱤᱱᱟ᱾ ᱡᱚᱢ ᱧᱩ ᱦᱮᱥᱮ ᱥᱮᱠᱨᱮ ᱨᱟᱹᱥᱠᱟᱹ ᱛᱮᱠᱤᱱ ᱛᱟᱦᱮᱱ ᱠᱟᱱ ᱛᱟᱦᱮᱸᱫ, ᱫᱤᱱ ᱠᱤᱱ ᱵᱤᱛᱟᱹᱣᱮᱫ ᱠᱟᱱ ᱛᱟᱦᱮᱸ ᱠᱟᱱᱟ᱾ ᱮᱱᱛᱮ ᱟᱹᱰᱤ ᱥᱩᱞᱩᱠ ᱟᱨ ᱨᱟᱹᱥᱠᱟᱹ ᱨᱮᱠᱤᱱ ᱛᱟᱦᱮᱸ ᱠᱟᱱᱟ, ᱚᱠᱟᱴᱟᱜ ᱛᱮᱦᱚᱸ ᱵᱟᱹᱠᱤᱱ ᱩᱠᱩᱞᱟᱱᱚᱜ ᱠᱟᱱ ᱛᱟᱦᱮᱸ ᱠᱟᱱᱟ, ᱡᱟᱦᱟᱱᱟᱜ ᱜᱮᱠᱤᱱ ᱡᱚᱢ ᱧᱩᱭᱮᱫ ᱠᱟᱱ ᱛᱟᱦᱮᱸ ᱠᱟᱱ ᱥᱚᱢᱚᱭ ᱨᱮ᱾ ᱮᱱᱛᱮ ᱤᱥᱚᱨ ᱵᱟᱵᱟ ᱫᱚ ᱮᱫᱮᱱ ᱵᱟᱜᱽᱣᱟᱱ ᱨᱮ ᱫᱚᱦᱚ ᱞᱮᱫ ᱠᱤᱱᱟ, ᱡᱟᱛᱮ ᱥᱩᱞᱩᱠ ᱥᱟᱱᱛᱤ ᱨᱮᱠᱤᱱ ᱛᱟᱦᱮᱱ, ᱡᱟᱦᱟᱱᱟᱜ ᱡᱚᱢ ᱛᱮᱦᱚᱸ ᱟᱞᱚᱠᱤᱱ ᱩᱠᱩᱞᱟᱱᱚᱜ ᱢᱟ, ᱟᱨ ᱢᱚᱡᱽ ᱨᱟᱹᱥᱠᱟᱹ ᱟᱨ ᱥᱩᱞᱩᱠ ᱟᱨ ᱥᱟᱱᱛᱤ ᱨᱮᱠᱤᱱ ᱛᱟᱦᱮᱸ ᱠᱟᱱᱟ᱾ ᱟᱨ ᱱᱚᱣᱟ ᱦᱚᱸᱭ ᱢᱮᱛᱟᱜ ᱠᱤᱱ ᱛᱟᱦᱮᱸ ᱠᱟᱱᱟ, ᱮᱫᱮᱱ ᱵᱟᱜᱽᱣᱟᱱ ᱛᱟᱞᱟ ᱨᱮ ᱢᱤᱫ ᱫᱟᱨᱮ ᱠᱚ ᱢᱮᱛᱟᱣᱟᱜ ᱠᱟᱱᱟ, ᱟᱨ ᱚᱱᱟ ᱫᱚ ᱠᱟᱱᱟ ᱢᱟᱱᱟ ᱫᱟᱨᱮ᱾ ᱟᱨ ᱢᱟᱱᱟ ᱫᱟᱨᱮ ᱫᱚ ᱢᱤᱫᱴᱮᱡ ᱵᱟᱹᱲᱤᱡ ᱨᱮᱭᱟᱜ ᱫᱟᱨᱮ ᱜᱮ ᱛᱟᱦᱮᱸ ᱠᱟᱱᱟ, ᱟᱨ ᱚᱱᱟ ᱨᱮᱭᱟᱜ ᱡᱚ ᱫᱚ ᱟᱹᱰᱤ ᱢᱚᱡᱽ ᱜᱮ ᱛᱟᱦᱮᱸ ᱠᱟᱱᱟ᱾ ᱢᱮᱱᱠᱷᱟᱱ ᱤᱥᱚᱨ ᱵᱟᱵᱟ ᱫᱚ ᱱᱚᱣᱟᱭ ᱢᱟᱱᱟ ᱞᱮᱫᱟ, ᱡᱟᱛᱮ ᱚᱱᱟ ᱡᱚ ᱟᱞᱚᱠᱤᱱ ᱡᱚᱢ, ᱡᱩᱫᱤ ᱵᱮᱱ ᱡᱚᱢ ᱞᱮᱠᱷᱟᱡ ᱟᱵᱮ ᱫᱚᱵᱮᱱ ᱜᱩᱡᱩᱜᱼᱟ᱾ ᱛᱚ ᱱᱚᱣᱟ ᱠᱟᱛᱷᱟ ᱩᱱᱠᱤᱱ ᱟᱫᱟᱢ ᱟᱨ ᱦᱟᱣᱟ ᱫᱚᱠᱤᱱ ᱵᱟᱰᱟᱭ ᱜᱮᱭᱟ᱾ ᱢᱮᱱᱠᱷᱟᱱ ᱟᱭᱢᱟ ᱫᱤᱱ ᱯᱚᱨᱮ ᱨᱮ ᱢᱤᱫ ᱥᱟᱭᱛᱟᱱ ᱫᱚ ᱵᱤᱱ ᱪᱤᱱᱛᱟᱹ ᱦᱮᱡ ᱠᱟᱛᱮ ᱦᱟᱣᱟᱭ ᱵᱩᱞᱟᱹᱣ ᱠᱮᱫᱮᱭᱟ, ᱟᱨ ᱚᱠᱟ ᱤᱥᱚᱨ ᱵᱟᱵᱟᱭ ᱢᱟᱱᱟ ᱞᱮᱫᱮ ᱚᱱᱟ ᱠᱟᱛᱷᱟ ᱫᱚᱭ ᱱᱤᱦᱟᱹᱴ ᱠᱮᱫ ᱛᱟᱭᱟ, ᱟᱨ ᱥᱟᱭᱛᱟᱱᱟᱜ ᱠᱟᱛᱷᱟᱭ ᱟᱸᱡᱚᱢ ᱠᱮᱫᱟ, ᱟᱨ ᱥᱟᱭᱛᱟᱱᱟᱜ ᱢᱮᱱ ᱞᱮᱠᱟᱛᱮ ᱚᱱᱟ ᱡᱚᱭ ᱡᱚᱢ ᱠᱮᱫᱟ᱾ ᱟᱨᱮ ᱡᱚᱢ ᱠᱮᱫ ᱠᱷᱟᱡ ᱩᱱᱤ ᱥᱟᱭᱛᱟᱱ ᱚᱸᱰᱮ ᱠᱷᱚᱱᱮ ᱚᱪᱚᱜ ᱮᱱᱟ, ᱟᱨ ᱩᱱᱠᱤᱱ ᱫᱚ ᱠᱟᱹᱭ ᱨᱮᱠᱤᱱ ᱧᱩᱨᱦᱟᱹᱭᱮᱱᱟ᱾ ᱟᱨ ᱩᱱᱠᱤᱱ ᱠᱤᱱ ᱧᱩᱨᱦᱟᱹᱭᱮᱱ ᱛᱮ ᱟᱵᱚ ᱡᱚᱛᱚ ᱢᱟᱱᱣᱟ ᱜᱮᱵᱚᱱ ᱠᱟᱹᱭ ᱠᱟᱫᱟ᱾ ᱟᱨ ᱚᱱᱟ ᱞᱮᱠᱟ ᱛᱮᱜᱮ ᱤᱥᱚᱨ ᱵᱟᱵᱟ ᱫᱚ ᱱᱚᱣᱟᱭ ᱦᱩᱫᱤᱥ ᱠᱮᱫᱟ, ᱤᱧ ᱨᱮᱱ ᱦᱚᱲ ᱠᱚ ᱪᱮᱫ ᱞᱮᱠᱟᱛᱤᱧ ᱟᱹᱪᱩᱨ ᱟᱹᱜᱩ ᱠᱚᱣᱟ, ᱢᱟᱱᱮ ᱤᱧ ᱨᱤᱧ ᱟᱹᱜᱩ ᱠᱚᱣᱟ᱾ ᱛᱚ ᱚᱱᱟ ᱞᱟᱹᱜᱤᱫ ᱛᱮ ᱩᱱᱤ ᱫᱚ ᱪᱮᱫ ᱪᱤᱠᱟ ᱠᱮᱫᱟ? ᱤᱥᱚᱨ ᱵᱟᱵᱟ ᱫᱚ ᱯᱨᱚᱵᱷᱩ ᱡᱤᱥᱩ ᱠᱷᱨᱤᱥᱴᱮ ᱠᱩᱞ ᱠᱮᱫᱮᱭᱟ, ᱡᱟᱛᱮ ᱩᱱᱤ ᱨᱮ ᱯᱟᱹᱛᱭᱟᱹᱜ ᱠᱟᱱ ᱦᱚᱲ ᱫᱚ ᱤᱧ ᱨᱮᱱ ᱜᱤᱫᱽᱨᱟᱹ ᱠᱚ ᱞᱮᱠᱷᱟᱜᱼᱟ᱾ ᱟᱨ ᱚᱱᱟ ᱫᱚ ᱚᱞ ᱠᱟᱱᱟ ᱡᱚᱦᱚᱱ 16:3 ᱨᱮ᱾ ᱟᱫᱚ ᱡᱚᱠᱷᱚᱱ ᱟᱞᱮ ᱩᱱᱤ ᱨᱮᱱ ᱜᱤᱫᱽᱨᱟᱹ ᱞᱮ ᱞᱮᱠᱷᱟᱜ ᱠᱟᱱᱟ, ᱛᱚᱵᱮ ᱟᱯᱮ ᱫᱚ ᱪᱮᱫᱟᱜ ᱵᱟᱯᱮ ᱯᱟᱹᱛᱭᱟᱹᱣ ᱠᱟᱱᱟ ᱭᱟ? ᱦᱟᱸ, ᱱᱚᱛᱮ ᱫᱚ ᱨᱚᱲᱮᱫ ᱠᱟᱱᱟ ᱠᱟᱬᱟ, ᱴᱷᱩᱱᱴᱟᱹ, ᱞᱮᱰᱷᱟ, ᱚᱱᱠᱟ ᱜᱮ ᱪᱮᱫᱟᱜ ᱠᱚ ᱡᱟᱱᱟᱢᱚᱜ ᱠᱟᱱᱟ? ᱦᱳᱭ, ᱚᱱᱟ ᱨᱮᱭᱟᱜ ᱢᱟᱱᱮ ᱫᱚ ᱱᱚᱣᱟ ᱠᱟᱱᱟ, ᱡᱟᱛᱮ ᱯᱨᱚᱵᱷᱩ ᱡᱤᱥᱩ ᱠᱷᱨᱤᱥᱴ ᱨᱮ ᱡᱟᱦᱟᱸᱭ ᱠᱚ ᱦᱤᱡᱩᱜᱼᱟ, ᱩᱱᱤᱭᱟᱜ ᱛᱤ ᱛᱮᱠᱚ ᱡᱚᱴᱮᱫ ᱦᱚᱪᱚᱜᱼᱟ, ᱛᱚᱵᱮ ᱟᱹᱱᱤᱡ ᱠᱚ ᱢᱚᱡᱚᱜᱼᱟ᱾ ᱟᱨ ᱚᱱᱟ ᱫᱚ ᱯᱨᱚᱵᱷᱩ ᱡᱤᱥᱩ ᱠᱷᱨᱤᱥᱴᱟᱜ ᱢᱚᱦᱤᱢᱟ ᱥᱟᱶ ᱥᱟᱶᱛᱮ ᱤᱥᱚᱨ ᱵᱟᱵᱟᱣᱟᱜ ᱢᱚᱦᱤᱢᱟ ᱦᱩᱭᱩᱜ, ᱱᱚᱣᱟ ᱠᱷᱟᱹᱛᱤᱨ ᱛᱮᱜᱮ ᱡᱚᱱᱚᱢ ᱠᱷᱚᱱ ᱠᱟᱬᱟ, ᱴᱷᱩᱱᱴᱟᱹ, ᱞᱮᱰᱷᱟ ᱚᱱᱠᱟ ᱠᱚ ᱡᱟᱱᱟᱢᱚᱜ ᱠᱟᱱᱟ᱾ ᱟᱫᱚ ᱢᱮᱱ ᱦᱚᱪᱚᱭ ᱠᱟᱱ ᱠᱷᱟᱡ, ᱠᱟᱬᱟ, ᱴᱷᱩᱱᱴᱟᱹ, ᱞᱮᱰᱷᱟ ᱦᱚᱲ ᱠᱚ ᱢᱚᱡᱚᱜ, ᱛᱚ ᱚᱱᱟ ᱫᱚ ᱢᱤᱢᱤᱫ ᱦᱟᱯᱲᱟᱢ ᱠᱚ ᱥᱟᱶᱛᱮ ᱡᱳᱜᱟᱡᱳᱜᱽ ᱯᱮ, ᱟᱨ ᱵᱟᱝᱠᱷᱟᱡ ᱫᱚ ᱪᱟᱸᱜᱟᱭ ᱥᱟᱵᱷᱟ ᱨᱮ ᱪᱟᱞᱟᱜ ᱯᱮ᱾ ᱡᱩᱫᱤ ᱯᱮ ᱪᱟᱞᱟᱜᱼᱟ, ᱛᱚᱵᱮ ᱠᱷᱟᱹᱴᱤ ᱜᱮᱯᱮ ᱢᱚᱡᱚᱜᱼᱟ᱾ ᱪᱮᱫᱟᱜ ᱵᱟᱭ ᱪᱤᱠᱟᱹ ᱫᱟᱲᱮᱭᱟᱜᱼᱟ ᱟᱯᱮ ᱨᱮᱱ ᱤᱥᱚᱨ? ᱪᱮᱫᱟᱜ ᱵᱟᱭ ᱪᱤᱠᱟᱹ ᱫᱟᱲᱮᱭᱟᱜᱼᱟ ᱤᱥᱚᱨ? ᱚᱱᱟ ᱞᱟᱹᱜᱤᱫ ᱛᱮ ᱯᱨᱚᱵᱷᱩ ᱡᱤᱥᱩ ᱠᱷᱨᱤᱥᱴᱮ ᱠᱩᱞ ᱦᱚᱪᱚ ᱟᱠᱟᱱᱟ, ᱡᱟᱛᱮ ᱩᱱᱤ ᱨᱮ ᱯᱟᱹᱛᱭᱟᱹᱜ ᱠᱟᱱ ᱦᱚᱲ ᱠᱚᱫᱚ ᱡᱟᱭᱡᱩᱜᱽ ᱡᱤᱭᱚᱱ ᱠᱚ ᱧᱟᱢᱟ᱾ ᱟᱨ ᱚᱱᱟ ᱥᱟᱶ ᱥᱟᱶᱛᱮ ᱦᱚᱸ ᱯᱨᱚᱵᱷᱩ ᱡᱤᱥᱩ ᱠᱷᱨᱤᱥᱴ ᱴᱷᱮᱱ ᱡᱟᱦᱟᱸᱭ ᱠᱚ ᱦᱤᱡᱩᱜᱼᱟ, ᱛᱚᱵᱮ ᱡᱟᱹᱨᱩᱲ ᱜᱮᱠᱚ ᱢᱚᱡᱚᱜᱼᱟ᱾ ᱟᱨ ᱤᱥᱚᱨ ᱵᱟᱵᱟᱣᱟᱜ ᱠᱟᱹᱢᱤ ᱦᱚᱨᱟ ᱫᱚ ᱯᱨᱚᱵᱷᱩ ᱡᱤᱥᱩ ᱠᱷᱨᱤᱥᱴᱟᱜ ᱛᱤ ᱨᱮ ᱢᱮᱱᱟᱜᱼᱟ, ᱟᱨ ᱩᱱᱤᱭᱟᱜ ᱜᱚᱵᱚᱞ ᱨᱮ ᱤᱥᱟᱹᱭ ᱦᱚᱲ ᱫᱚ ᱢᱮᱱᱟᱜ ᱠᱚᱣᱟ᱾ ᱢᱮᱱᱠᱷᱟᱱ ᱟᱯᱮ ᱦᱚᱸ ᱡᱩᱫᱤ ᱯᱮ ᱢᱮᱱᱮᱫ ᱠᱟᱱ ᱠᱷᱟᱱ ᱢᱚᱡᱚᱜ ᱞᱟᱹᱜᱤᱫ ᱛᱮ, ᱛᱚᱵᱮ ᱯᱨᱚᱵᱷᱩ ᱡᱤᱥᱩ ᱠᱷᱨᱤᱥᱴ ᱨᱮ ᱯᱟᱹᱛᱭᱟᱹᱜ ᱯᱮ, ᱛᱚᱵᱮ ᱠᱷᱟᱱ ᱡᱟᱹᱨᱩᱲ ᱜᱮᱠᱚ ᱢᱚᱡᱚᱜᱼᱟ᱾ ᱟᱨ ᱪᱮᱫ ᱦᱚᱸ ᱵᱟᱭ ᱪᱤᱠᱟᱹ ᱫᱟᱲᱮᱭᱟᱜ ᱨᱮᱭᱟᱜ ᱠᱟᱨᱚᱱ ᱫᱚ ᱡᱤᱥᱩ ᱢᱟᱹᱥᱤᱭᱟᱜ ᱛᱤ ᱨᱮᱜᱮ ᱢᱮᱱᱟᱜᱼᱟ, ᱡᱚᱛᱚᱣᱟᱜ ᱡᱤᱥᱩ ᱢᱟᱹᱥᱤ ᱪᱤᱠᱟᱹ ᱫᱟᱲᱮᱭᱟᱜᱼᱟᱭ, ᱡᱩᱫᱤ ᱟᱢ ᱡᱤᱥᱩ ᱢᱟᱹᱥᱤ ᱨᱮᱢ ᱯᱟᱹᱛᱭᱟᱹᱜ ᱠᱟᱱ ᱠᱷᱟᱡ᱾ ᱟᱵᱚ ᱫᱚ ᱢᱮᱫ ᱛᱮ ᱧᱮᱞᱟᱜ ᱨᱮᱜᱮ ᱯᱟᱹᱛᱭᱟᱹᱜ ᱠᱟᱱ ᱢᱟᱱᱣᱟ ᱠᱟᱱᱟ ᱵᱚᱱ᱾ ᱦᱮᱸ ᱛᱚ ᱨᱮᱭᱟ, ᱵᱩᱡᱷᱟᱹᱣ ᱫᱟᱢ ᱥᱮ ᱵᱟᱝ ᱭᱟ ᱠᱟᱛᱷᱟ ᱫᱚ? ᱟᱞᱮ ᱢᱮᱫ ᱛᱮᱞᱮ ᱧᱮᱞ ᱠᱟᱫᱟ ᱟᱞᱮ ᱤᱥᱟᱹᱭ ᱦᱚᱲ ᱨᱩᱣᱟᱹ ᱟᱡᱟᱨ ᱠᱷᱚᱱ, ᱟᱨ ᱚᱱᱟ ᱫᱚ ᱪᱮᱫ ᱞᱮᱠᱟᱛᱮ? ᱵᱟᱹᱭᱨᱤᱭᱟᱜ ᱛᱤ ᱠᱷᱚᱱ, ᱵᱟᱹᱲᱤᱡ ᱡᱤᱣ ᱟᱨ ᱥᱮ ᱵᱷᱩᱛᱟᱜ ᱛᱤ ᱠᱷᱚᱱ ᱦᱚᱸ᱾ ᱟᱞᱮ ᱡᱟᱦᱟᱸ ᱛᱤᱱᱟᱹᱜ ᱤᱥᱟᱹᱭ ᱫᱷᱚᱨᱚᱢ ᱞᱮ ᱟᱯᱱᱟᱨ ᱟᱠᱟᱫ, ᱞᱟᱦᱟᱨᱮ ᱦᱩᱫᱤᱥ ᱠᱟᱛᱮ, ᱞᱟᱦᱟᱨᱮ ᱧᱮᱞ ᱯᱟᱦᱟᱞ ᱠᱟᱛᱮ ᱟᱞᱮ ᱫᱚᱞᱮ ᱟᱯᱱᱟᱨ ᱠᱟᱫᱟ᱾ ᱟᱨ ᱱᱤᱡᱮᱨᱟᱜ ᱢᱮᱫ ᱛᱮ ᱧᱮᱞ ᱠᱟᱛᱮ ᱦᱚᱸ ᱡᱩᱫᱤ ᱟᱞᱮ ᱫᱚᱞᱮ ᱢᱮᱱᱟ ᱵᱟᱞᱮ ᱢᱚᱡᱚᱜ ᱠᱟᱱᱟ, ᱵᱟᱞᱮ ᱪᱤᱠᱟᱹᱜ ᱠᱟᱱᱟ, ᱛᱚ ᱱᱚᱣᱟ ᱫᱚ ᱚᱠᱟ ᱞᱮᱠᱟᱱ ᱜᱚᱦᱟᱭᱟ? ᱚᱱᱟ ᱤᱭᱟᱹᱛᱮᱧ ᱢᱮᱛᱟᱢ ᱠᱟᱱᱟ, ᱟᱞᱮ ᱦᱚᱸ ᱞᱟᱦᱟ ᱫᱚ ᱢᱟᱹᱨᱤᱪ ᱥᱚᱢᱟᱡᱽ ᱨᱮᱞᱮ ᱛᱟᱦᱮᱸ ᱠᱟᱱᱟ, ᱢᱮᱱᱠᱷᱟᱱ ᱚᱱᱟᱨᱮ ᱟᱹᱰᱤ ᱫᱩᱠ ᱠᱚᱥᱴᱚ ᱞᱮ ᱡᱚᱢ ᱠᱟᱫᱟ᱾ ᱟᱨ ᱚᱱᱟ ᱫᱚ ᱪᱮᱫ ᱞᱮᱠᱟᱛᱮ? ᱨᱩᱣᱟᱹ ᱦᱟᱹᱥᱩ ᱠᱚᱛᱮ ᱵᱟᱞᱮ ᱢᱚᱡᱚᱜ ᱠᱟᱱᱟ, ᱟᱨ ᱩᱱᱟᱹᱜ ᱰᱷᱮᱨ ᱚᱡᱷᱟ ᱜᱩᱨᱩ ᱞᱟᱜᱟᱣ ᱠᱟᱛᱮ, ᱞᱟᱜᱟᱣ ᱠᱟᱛᱮ, ᱞᱟᱜᱟᱣ ᱠᱟᱛᱮ ᱵᱮᱠᱟᱨ ᱛᱮ ᱴᱟᱠᱟ ᱯᱚᱭᱥᱟ ᱠᱷᱚᱨᱚᱪᱮᱱ ᱛᱟᱞᱮᱭᱟ, ᱮᱱᱛᱮ ᱨᱮᱦᱚᱸ ᱦᱚᱲ ᱫᱚ ᱵᱟᱞᱮ ᱢᱚᱡᱽ ᱞᱮᱱᱟ᱾ ᱪᱮᱫᱟᱜ ᱡᱮ ᱚᱱᱟᱨᱮ ᱛᱟᱦᱮᱸ ᱠᱟᱛᱮ ᱚᱠᱟᱴᱟᱜ ᱢᱮᱫ ᱛᱮᱞᱮ ᱧᱮᱞ ᱞᱮᱫ ᱵᱟᱝ ᱜᱮᱞᱮ ᱢᱚᱡᱽ ᱞᱮᱱ, ᱚᱱᱟ ᱠᱷᱟᱹᱛᱤᱨ ᱛᱮᱜᱮ ᱟᱞᱮ ᱫᱚ ᱢᱚᱡᱚᱜ ᱞᱟᱹᱜᱤᱫ ᱛᱮ ᱪᱮᱫ ᱞᱮ ᱪᱮᱠᱟ ᱠᱮᱫᱟ? ᱥᱩᱨ ᱥᱩᱯᱩᱨ ᱨᱮᱱ ᱤᱥᱟᱹᱭ ᱦᱚᱲ ᱠᱚᱴᱷᱮᱱ ᱠᱷᱚᱵᱚᱨ ᱞᱮ ᱠᱩᱞ ᱠᱮᱫᱟ ᱟᱨ ᱩᱱᱠᱩ ᱠᱚ ᱦᱮᱡ ᱮᱱᱟ ᱟᱨ ᱟᱞᱮ ᱠᱚ ᱜᱤᱨᱡᱟᱹᱣᱟᱜ ᱞᱮᱭᱟ ᱟᱨ ᱟᱞᱮ ᱫᱚᱞᱮ ᱵᱩᱜᱤᱭᱮᱱᱟ᱾ ᱪᱮᱫ ᱱᱚᱣᱟ ᱫᱚ ᱢᱮᱫ ᱛᱮ ᱧᱮᱞᱟᱜ ᱯᱟᱹᱛᱭᱟᱹᱣ ᱫᱚ ᱵᱟᱝ ᱠᱟᱱᱟ ᱥᱮ ᱪᱮᱫ? ᱦᱮᱸ, ᱚᱠᱟ ᱟᱞᱮ ᱞᱮ ᱧᱮᱞᱮᱫ ᱠᱟᱱ ᱚᱱᱟ ᱫᱚ ᱯᱟᱹᱛᱭᱟᱹᱣ ᱨᱮᱭᱟᱜ ᱜᱚᱦᱟ ᱠᱟᱱᱟ, ᱡᱟᱦᱟᱸ ᱫᱚ ᱤᱧ ᱟᱢᱤᱧ ᱢᱮᱛᱟᱢ ᱠᱟᱱ᱾ ᱟᱵᱚ ᱫᱚ ᱢᱩ ᱛᱮ ᱡᱤ ᱟᱹᱭᱠᱟᱹᱣᱟᱜ ᱨᱮᱜᱮ ᱯᱟᱹᱛᱭᱟᱹᱜ ᱠᱟᱱ ᱢᱟᱱᱣᱟ ᱠᱟᱱᱟ᱾ ᱦᱮᱸ ᱛᱚ ᱨᱮᱭᱟ, ᱡᱟᱦᱟᱸᱭ ᱤᱥᱟᱹᱭ ᱫᱷᱚᱨᱚᱢ ᱠᱚ ᱟᱯᱱᱟᱨᱮᱫ ᱠᱟᱱ ᱩᱱᱠᱩ ᱫᱚ ᱢᱩ ᱛᱮᱜᱮ ᱠᱚ ᱡᱤ ᱟᱹᱭᱠᱟᱹᱣ ᱠᱟᱫᱟ, ᱵᱩᱡᱷᱟᱹᱣ? ᱟᱨ ᱚᱱᱟ ᱤᱭᱟᱹ ᱛᱮᱜᱮ ᱤᱥᱟᱹᱭ ᱦᱚᱲ ᱫᱚᱠᱚ ᱜᱚᱦᱟᱭᱮᱫ ᱠᱟᱱᱟ, ᱟᱨ ᱵᱟᱝᱠᱷᱟᱱ ᱫᱚ ᱵᱟᱠᱚ ᱜᱚᱦᱟ ᱠᱮᱭᱟ᱾ ᱟᱵᱚ ᱫᱚ ᱟᱞᱟᱝ ᱛᱮ ᱪᱟᱴᱚᱜ ᱟᱹᱭᱠᱟᱹᱣᱟᱜ ᱨᱮᱜᱮ ᱯᱟᱹᱛᱭᱟᱹᱜ ᱠᱟᱱ ᱢᱟᱱᱣᱟ ᱠᱟᱱᱟ ᱵᱚᱱ᱾ ᱟᱨᱮ ᱛᱤᱱᱟᱹᱜ ᱫᱚᱢᱤᱧ ᱞᱟᱹᱭ ᱨᱩᱣᱟᱹᱲ ᱢᱟᱭᱟ, ᱦᱟᱸ? ᱛᱤᱱᱟᱹᱜ ᱫᱚᱢ? ᱜᱷᱟᱱᱮ ᱫᱚ ᱢᱩ ᱛᱮ ᱡᱤ ᱟᱹᱭᱠᱟᱹᱣ, ᱜᱷᱟᱱᱮ ᱫᱚ ᱟᱞᱟᱝ ᱛᱮ ᱪᱟᱴᱚᱜ ᱟᱹᱭᱠᱟᱹᱣ, ᱜᱷᱟᱱᱮ ᱫᱚ ᱟᱨ ᱪᱮᱫ? ᱢᱟᱱᱮ ᱠᱩᱪ ᱵᱷᱤ᱾ ᱚᱠᱟᱴᱟᱜ ᱢᱚᱪᱟ ᱠᱷᱚᱱ ᱩᱰᱩᱠᱚᱜ ᱚᱱᱟ ᱜᱮ ᱨᱚᱲ ᱜᱤᱰᱤ ᱠᱟᱜ ᱢᱮ, ᱦᱮᱸ ᱥᱮ ᱵᱟᱝ? ᱟᱫᱚ ᱢᱟᱹᱥᱤ ᱨᱮᱱ ᱵᱤᱥᱮᱥ ᱠᱚ, ᱛᱮᱦᱮᱧ ᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ᱾ ᱟᱨᱦᱚᱸ ᱚᱱᱠᱟ ᱜᱮ ᱱᱮᱠᱥᱴ ᱨᱤᱯᱞᱟᱭ ᱵᱷᱤᱰᱤᱭᱳᱧ ᱟᱹᱜᱩᱭᱟ, ᱟᱨᱦᱚᱸ ᱱᱚᱣᱟ ᱨᱮᱭᱟᱜ ᱨᱤᱯᱞᱟᱭ ᱵᱷᱤᱰᱤᱭᱳ ᱦᱤᱡᱩᱜᱼᱟ ᱦᱟᱸᱜ᱾ ᱤᱧ ᱫᱚ 100% ᱤᱧ ᱨᱚᱲ ᱫᱟᱲᱮᱭᱟᱜ ᱠᱟᱱᱟ, ᱟᱨ ᱟᱹᱜᱩᱭᱟᱭ, ᱡᱟᱹᱨᱩᱲᱮ ᱟᱹᱜᱩᱭᱟ ᱱᱩᱭ᱾ ᱮᱱᱛᱮ ᱟᱹᱰᱤ ᱢᱚᱡᱽ ᱵᱚᱭᱦᱟ ᱠᱟᱱᱟ, ᱥᱟᱨᱦᱟᱣ ᱠᱟᱫᱮᱭᱟᱹᱧ, ᱪᱮᱫᱟᱜ ᱡᱮ ᱟᱨᱦᱚᱸᱭ ᱟᱹᱜᱩᱭᱟ ᱦᱟᱸᱜ᱾ ᱟᱫᱚ ᱚᱱᱟ ᱤᱭᱟᱹᱛᱮ ᱤᱧ ᱦᱚᱸ ᱛᱟᱺᱜᱤ ᱛᱟᱲᱟᱜ ᱨᱮ ᱢᱤᱱᱟᱹᱧᱟ, ᱟᱨ ᱨᱤᱯᱞᱟᱭ ᱟᱹᱜᱩᱭ ᱨᱮ ᱤᱧᱤᱧ ᱥᱟᱯᱲᱟᱣ᱾ ᱮᱱᱛᱮ ᱱᱩᱭ ᱚᱠᱟᱭ ᱨᱚᱲᱮᱫ ᱠᱟᱱ ᱟᱹᱰᱤ ᱟᱸᱴᱤᱧ ᱠᱩᱥᱤᱭᱟᱜ ᱠᱟᱱᱟ, ᱟᱨ ᱫᱟᱭᱟ ᱠᱟᱛᱮ ᱨᱤᱯᱞᱟᱭ ᱵᱷᱤᱰᱤᱭᱳ ᱟᱨᱦᱚᱸ ᱟᱹᱜᱩᱭ ᱛᱟᱞᱟᱝ ᱢᱮ, ᱦᱮᱸ? ᱪᱮᱫᱟᱜ ᱡᱮ ᱚᱠᱟᱭ ᱨᱚᱲᱮᱫ ᱠᱟᱱ ᱚᱱᱟ ᱫᱚ ᱵᱷᱟᱹᱜᱤ ᱥᱚᱴᱷᱤᱠ ᱠᱟᱛᱮ ᱨᱚᱲ ᱫᱟ, ᱟᱨ ᱡᱚᱛᱚ ᱜᱮ ᱢᱚᱡᱽ ᱜᱮ ᱛᱟᱭᱟ, ᱮᱱᱛᱮ ᱚᱠᱟ ᱴᱷᱮᱡ ᱦᱚᱸ ᱵᱟᱹᱲᱤᱡ ᱫᱚ ᱵᱟᱹᱱᱩᱜᱼᱟ᱾ ᱟᱫᱚ ᱱᱤᱛᱚᱜ ᱨᱤᱯᱞᱟᱭ ᱨᱮ ᱱᱩᱭ ᱫᱚᱵᱚᱱ ᱵᱮᱠ ᱥᱮᱫ ᱠᱟᱭ ᱠᱟᱱᱟ, ᱵᱮᱠ ᱥᱮᱫ, ᱢᱟᱱᱮ ᱢᱩ ᱛᱮ ᱡᱤ ᱟᱹᱭᱠᱟᱹᱣ ᱟᱨᱦᱚᱸ ᱟᱞᱟᱝ ᱛᱮ ᱪᱟᱴᱚᱜ ᱟᱹᱭᱠᱟᱹᱣ ᱫᱚᱵᱚᱱ ᱵᱮᱠ ᱥᱮᱫ ᱠᱟᱭ ᱠᱟᱱᱟ᱾ ᱟᱫᱚ ᱢᱟ ᱮᱸᱰᱮᱠᱷᱟᱱ ᱥᱟᱱᱟᱢ ᱠᱚᱜᱮ ᱡᱤᱥᱩ ᱢᱟᱨᱟᱝ᱾